ᱠᱮᱱᱵᱷᱟ ᱨᱮᱱᱟᱜ ᱢᱤᱫᱴᱟᱝ ᱱᱟᱣᱟ ᱯᱷᱤᱪᱟᱨᱥ ᱤᱧ ᱥᱮᱬᱟ ᱟᱯᱮ ᱠᱟᱱᱟ᱾ ᱛᱚ ᱚᱱᱟ ᱫᱚ ᱦᱩᱭᱩᱜ ᱠᱟᱱᱟ ᱟᱹᱰᱤ ᱤᱱᱴᱟᱨᱮᱥᱴᱤᱝ, ᱞᱮᱭᱟᱨ᱾ ᱢᱟᱱᱮ ᱞᱮᱭᱟᱨ ᱢᱟᱱᱮ ᱟᱢ ᱪᱤᱠᱟᱹ, ᱢᱟᱱᱮ ᱟᱢᱟᱜ ᱯᱷᱳᱴᱳ ᱞᱟᱦᱟᱨᱮ ᱪᱤᱠᱟ ᱚᱞ, ᱤᱧ ᱚᱱᱟᱜᱮ, ᱚᱱᱟ ᱞᱟᱦᱟᱧ ᱩᱫᱩᱜ ᱟᱯᱮ ᱠᱟᱱᱟ ᱪᱮᱫ ᱡᱤᱱᱤᱥ ᱤᱧ ᱥᱮᱬᱟ ᱟᱯᱮ ᱞᱟᱹᱜᱤᱫᱚᱜ ᱠᱟᱱᱟ᱾ ᱢᱟᱱᱮ ᱞᱮᱭᱟᱨ, ᱚᱠᱟᱴᱟᱜ ᱞᱮᱭᱟᱨ ᱨᱮ ᱟᱢᱟᱜ ᱯᱷᱳᱴᱳ ᱢᱮᱱᱟᱜ ᱛᱟᱢᱟ, ᱴᱮᱠᱥᱴ ᱚᱠᱟᱨᱮ ᱢᱮᱱᱟᱜ ᱛᱟᱢᱟ, ᱪᱮᱛᱟᱱ ᱞᱟᱛᱟᱨ, ᱚᱱᱟ ᱜᱮᱛᱚ ᱞᱮᱭᱟᱨ ᱵᱚᱱ ᱞᱟᱹᱭᱟ ᱥᱮ᱾ ᱞᱮᱭᱟᱨ ᱨᱮᱱᱟᱜ ᱡᱩᱫᱤ ᱢᱤᱱᱤᱝ ᱡᱩᱫᱤᱧ ᱞᱟᱹᱭ ᱠᱷᱟᱱ, ᱪᱮᱛᱟᱱ ᱞᱟᱛᱟᱨ ᱡᱟᱦᱟᱸ ᱫᱚᱦᱚ ᱠᱟᱛᱮ ᱢᱮᱱᱟᱜᱼᱟ, ᱡᱮ ᱱᱚᱣᱟ ᱫᱚ ᱯᱷᱟᱥᱴ ᱞᱮᱭᱟᱨ, ᱥᱮᱠᱮᱱᱰ ᱞᱮᱭᱟᱨ, ᱦᱮᱸ ᱥᱮ, ᱚᱱᱟ ᱵᱚᱱ ᱢᱚᱱᱮᱭᱮᱫᱟ, ᱚᱱᱟ ᱵᱚᱱ ᱵᱟᱲᱟᱭᱟᱵᱚᱱ᱾ ᱟᱫᱚ ᱤᱧ ᱩᱫᱩᱜ ᱟᱯᱮ ᱠᱟᱹᱱᱟᱹᱧ ᱡᱟᱦᱟᱸ ᱞᱮᱭᱟᱨ ᱨᱮᱱᱟᱜ ᱠᱟᱛᱷᱟᱧ ᱞᱟᱹᱭᱫᱟ᱾ ᱡᱟᱥᱴ ᱱᱚᱜᱼᱚᱭ ᱡᱮᱢᱚᱱ, ᱚᱱᱟ ᱡᱮᱢᱚᱱᱤᱧ ᱚᱞ ᱠᱟᱫᱟ, ᱦᱮᱸ ᱥᱮ, ᱱᱚᱣᱟ ᱡᱮᱢᱚᱱᱤᱧ ᱵᱮᱱᱟᱣ ᱠᱟᱫᱟ᱾ ᱚᱱᱮ ᱧᱟᱢ ᱛᱟᱵᱚᱱ ᱯᱮ, ᱱᱚᱣᱟ ᱛᱷᱟᱢᱵᱽᱱᱮᱞ ᱤᱧ ᱵᱮᱱᱟᱣ ᱠᱟᱫᱟ ᱤᱭᱩᱴᱤᱭᱩᱵ ᱵᱷᱤᱰᱤᱭᱳ ᱞᱟᱹᱜᱤᱫ, ᱦᱮᱸ ᱥᱮ᱾ ᱚᱱᱟ HMPV virus, ᱚᱱᱟ ᱡᱟᱦᱟᱸ ᱚᱞ ᱛᱮ ᱢᱮᱱᱟᱜᱼᱟ, ᱱᱚᱣᱟ ᱚᱞ ᱫᱚ ᱦᱟᱱᱮ ᱤᱧᱟᱹᱜ ᱵᱚᱦᱚᱜ ᱛᱟᱭᱚᱢ ᱨᱮ ᱢᱮᱱᱟᱜᱼᱟ ᱥᱮ, ᱦᱮᱸ ᱥᱮ ᱵᱟᱝ? ᱟᱨ ᱤᱧ ᱫᱚ ᱪᱮᱛᱟᱱ ᱨᱮ ᱢᱮᱱᱟᱹᱧᱟ, ᱦᱮᱸ ᱥᱮ ᱵᱟᱝ? ᱱᱚᱜᱼᱚᱭ ᱤᱱᱟᱹ ᱪᱮᱛᱟᱱ ᱨᱮ ᱦᱚᱸᱜᱼᱚᱭ ᱢᱤᱫᱴᱤᱡ ᱵᱷᱟᱭᱨᱟᱥ ᱢᱮᱱᱟᱭᱟ᱾ ᱱᱩᱭ ᱵᱷᱟᱭᱨᱟᱥ ᱫᱚ ᱚᱞ ᱪᱮᱛᱟᱱ ᱨᱮᱧ ᱫᱚᱦᱚ ᱠᱟᱫᱮᱭᱟ ᱵᱷᱟᱭᱨᱟᱥ, ᱦᱮᱸ ᱥᱮ? ᱟᱨ ᱞᱚᱠᱰᱟᱣᱩᱱ ᱡᱟᱦᱟᱸ ᱚᱞ ᱢᱮᱱᱟᱜᱼᱟ, ᱚᱱᱟ ᱦᱚᱸ ᱤᱧᱟᱹᱜ ᱢᱟᱱᱮ ᱵᱮᱠᱜᱨᱟᱣᱩᱱᱰ ᱨᱮ ᱢᱮᱱᱟᱜᱼᱟ᱾ ᱟᱨᱦᱚᱸ ᱚᱱᱟ ᱮᱠᱫᱚᱢ ᱵᱮᱠᱜᱨᱟᱣᱩᱱᱰ ᱨᱮᱫᱚ ᱢᱮᱱᱟᱜᱼᱟ, ᱧᱮᱞ ᱯᱮ, ᱚᱱᱮ ᱩᱱᱠᱩ ᱠᱳᱨᱳᱱᱟ ᱵᱷᱟᱭᱨᱟᱥ, ᱦᱮᱸ ᱥᱮ ᱵᱟᱝ? ᱛᱚ ᱱᱚᱣᱟ ᱪᱤᱠᱟᱹᱛᱤᱧ ᱠᱚᱨᱟᱣ ᱠᱟᱫᱟ, ᱦᱚᱸᱜᱼᱚ ᱱᱟ ᱡᱤᱱᱤᱥᱴᱟᱜ ᱤᱧ ᱥᱮᱬᱟ ᱟᱯᱮᱭᱟ᱾ ᱦᱚᱸᱜᱼᱚ ᱱᱟ ᱡᱤᱱᱤᱥᱴᱟᱜ ᱪᱤᱠᱟᱹᱛᱤᱧ ᱠᱚᱨᱟᱣ ᱠᱟᱫᱟ, ᱟᱨᱦᱚᱸᱧ ᱩᱫᱩᱜ ᱟᱯᱮ ᱠᱟᱱᱟ, ᱟᱨᱦᱚᱸ ᱠᱤᱪᱷᱩ ᱮᱠᱡᱟᱢᱯᱮᱞ ᱤᱧ ᱩᱫᱩᱜ ᱟᱯᱮ ᱠᱟᱱᱟ᱾ ᱱᱚᱣᱟ ᱢᱤᱫᱴᱟᱝ ᱦᱩᱭᱱᱟ᱾ ᱟᱪᱪᱷᱟ, ᱦᱚᱸᱜᱼᱚᱭ ᱢᱤᱫᱴᱟᱝ ᱵᱮᱠᱟᱨ ᱠᱚᱲᱟ ᱨᱮᱱᱟᱜ ᱦᱚᱸ ᱢᱮᱱᱟᱜᱼᱟ᱾ ᱠᱮᱨᱤᱭᱟᱨ ᱡᱚᱛᱚ ᱠᱷᱚᱱᱟᱜ ᱵᱷᱟᱜᱮ ᱫᱚ ᱦᱩᱭᱩᱜ ᱠᱟᱱᱟ ᱱᱚᱜᱼᱚᱭ ᱥᱮ᱾ ᱱᱚᱜᱼᱚᱭ ᱠᱮᱨᱤᱭᱟᱨ, ᱦᱮᱸ ᱥᱮ? ᱠᱮᱨᱤᱭᱟᱨ ᱚᱞ ᱢᱮᱱᱟᱜᱼᱟ, ᱤᱧᱟᱹᱜ ᱵᱮᱠᱜᱨᱟᱣᱩᱱᱰ ᱨᱮ ᱢᱮᱱᱟᱜᱼᱟ᱾ ᱱᱚᱣᱟ ᱫᱚ ᱯᱩᱨᱟᱹ ᱵᱩᱡᱷᱟᱹᱜ ᱠᱟᱱᱟ ᱡᱮ ᱪᱮᱫ ᱚᱞ ᱟᱠᱟᱱᱟ᱾ ᱡᱟᱦᱟᱸᱭ ᱡᱩᱫᱤ ᱠᱟᱹᱴᱤᱡ ᱪᱩᱞᱩᱝ ᱦᱚᱸ ᱡᱩᱫᱤ ᱤᱝᱞᱤᱥᱮ ᱵᱩᱡᱟ, ᱩᱱᱤ ᱫᱚ ᱵᱩᱡᱟᱭ ᱡᱮ ᱠᱮᱨᱤᱭᱟᱨ ᱚᱞ ᱢᱮᱱᱟᱜᱼᱟ᱾ ᱫᱚ ᱟᱨ ᱪᱮᱛᱟᱱ ᱨᱮᱫᱚ ᱧᱮᱞ ᱯᱮ, ᱚᱸᱰᱮ ᱚᱞ ᱢᱮᱱᱟᱜᱼᱟ ᱴᱚᱯ 5 ᱠᱮᱨᱤᱭᱟᱨᱥ ᱤᱱ 2025᱾ ᱢᱤᱫᱴᱟᱝ ᱵᱷᱤᱰᱤᱭᱳ ᱵᱮᱱᱟᱣ ᱦᱩᱭ ᱞᱮᱱᱟ, ᱚᱱᱟ ᱴᱟᱭᱤᱢ ᱱᱚᱣᱟᱧ ᱤᱭᱟᱹ ᱠᱟᱫᱟ᱾ ᱢᱟᱱᱮ ᱱᱚᱜᱼᱚᱭ ᱧᱮᱞ ᱢᱮ, ᱵᱮᱠᱜᱨᱟᱣᱩᱱᱰ ᱨᱮ ᱢᱤᱫᱴᱟᱝ ᱟᱞᱟᱫᱟ ᱢᱤᱫᱴᱟᱝ ᱚᱞ ᱢᱮᱱᱟᱜᱼᱟ, ᱦᱚᱸᱜᱼᱚ ᱱᱚᱰᱮ ᱤᱧᱟᱹᱜ ᱢᱤᱫᱴᱟᱝ ᱯᱷᱳᱴᱳ ᱟᱞᱟᱫᱟ ᱡᱟᱭᱜᱟ ᱨᱮ ᱢᱮᱱᱟᱜᱼᱟ, ᱴᱚᱯ 5 ᱠᱮᱨᱤᱭᱟᱨᱥ ᱤᱱ ᱱᱚᱣᱟ ᱟᱞᱟᱫᱟ ᱡᱟᱭᱜᱟ ᱨᱮ ᱢᱮᱱᱟᱜᱼᱟ᱾ ᱱᱚᱜᱼᱚ ᱱᱚᱣᱟ ᱦᱚᱸ ᱡᱤᱱᱤᱥ ᱥᱮᱬᱟᱭ ᱦᱩᱭᱩᱜ ᱛᱟᱯᱮᱭᱟ᱾ ᱱᱚᱝᱠᱟ ᱱᱚᱣᱟ ᱯᱮ ᱥᱮᱬᱟ ᱞᱮᱠᱷᱟᱱ ᱢᱤᱫᱴᱟᱝ ᱵᱷᱟᱜᱮ, ᱟᱹᱰᱤ ᱪᱮᱦᱨᱟᱱ ᱪᱮᱦᱨᱟᱱ ᱤᱭᱟᱹ ᱯᱮ ᱵᱮᱱᱟᱣ ᱫᱟᱲᱮᱭᱟᱜᱼᱟ, ᱛᱷᱟᱢᱵᱽᱱᱮᱞ ᱠᱚᱯᱮ ᱵᱮᱱᱟᱣ ᱫᱟᱲᱮᱭᱟᱜᱼᱟ᱾ ᱛᱚ ᱚᱱᱟ ᱞᱟᱹᱜᱤᱫ ᱤᱧ ᱫᱚ ᱯᱳᱭᱞᱳᱧ ᱪᱟᱞᱟᱜ ᱠᱟᱱᱟ ᱛᱷᱟᱢᱵᱽᱱᱮᱞ, ᱤᱭᱩᱴᱤᱭᱩᱵᱽ ᱛᱷᱟᱢᱵᱽᱱᱮᱞ ᱞᱮᱠᱷᱟᱱ ᱫᱚ ᱦᱩᱰᱤᱧ ᱧᱚᱜ ᱥᱠᱨᱤᱱ ᱧᱮᱞᱚᱜ ᱛᱟᱵᱚᱱᱟ, ᱚᱱᱟ ᱠᱷᱟᱹᱛᱤᱨ ᱤᱧ ᱫᱚ ᱢᱟᱨᱟᱝ ᱧᱚᱜ ᱥᱠᱨᱤᱱ ᱨᱤᱧ ᱠᱚᱨᱟᱣ ᱞᱟᱹᱜᱤᱫᱚᱜ ᱠᱟᱱᱟ᱾ ᱟᱫᱚ ᱤᱱᱥᱴᱟᱜᱨᱟᱢ ᱯᱳᱨᱴᱨᱮᱴ ᱨᱤᱧ ᱠᱚᱨᱟᱣ ᱞᱟᱹᱜᱤᱫᱚᱜ ᱠᱟᱱᱟ, ᱮᱸᱰᱮᱠᱷᱟᱱ ᱫᱚ ᱟᱹᱰᱤ ᱜᱷᱟᱹᱲᱤᱡ ᱟᱹᱰᱤ ᱢᱟᱨᱟᱝ ᱧᱮᱧᱟᱢᱚᱜ ᱛᱟᱵᱚᱱᱟ ᱟᱨᱠᱤ᱾ Instagram portrait. Instagram profile. Instagram portrait ᱨᱮᱱᱟᱜ ᱢᱤᱫᱴᱟᱝ ᱦᱟᱛᱟᱣ ᱫᱟᱹᱧ, ᱦᱮᱸ᱾ ᱛᱚ ᱡᱟᱭᱦᱳᱠ, ᱱᱚᱣᱟᱴᱟᱜ ᱜᱤᱧ ᱦᱟᱛᱟᱣ ᱠᱮᱫᱟ᱾ ᱱᱚᱰᱮ ᱪᱟᱞᱟᱣ ᱠᱟᱛᱮ ᱠᱨᱤᱭᱮᱴ ᱵᱞᱮᱝᱠ ᱨᱮᱫᱚ ᱵᱟᱝ, ᱱᱚᱰᱮ ᱯᱳᱭᱞᱳ ᱠᱷᱚᱱ ᱜᱮ ᱱᱚᱣᱟ ᱠᱚ ᱡᱚᱛᱚᱧ ᱰᱤᱞᱤᱴᱟ᱾ ᱰᱤᱞᱤᱴ ᱠᱟᱛᱮ ᱱᱚᱣᱟ ᱨᱮ ᱰᱤᱡᱟᱭᱤᱱᱤᱧ ᱮᱢ ᱮᱫᱟ᱾ ᱧᱮᱞ ᱯᱮ, ᱱᱚᱣᱟ ᱠᱚᱫᱚ ᱯᱩᱨᱟᱹᱯᱩᱨᱤᱧ ᱰᱤᱞᱤᱴ ᱠᱮᱫᱟ, ᱰᱤᱞᱤᱴ ᱠᱮᱫᱟ᱾ ᱠᱟᱞᱟᱨ ᱨᱮᱱᱟᱜ ᱫᱚ ᱢᱚᱴᱟᱢᱩᱴᱤᱧ ᱥᱮᱬᱟ ᱠᱟᱜ ᱯᱮᱭᱟ, ᱚᱠᱟᱨᱮ ᱪᱮᱫ ᱠᱟᱞᱟᱨ ᱮᱢ ᱦᱩᱭᱩᱜᱼᱟ, ᱦᱮᱸ ᱥᱮ ᱵᱟᱝ? ᱚᱱᱟ ᱫᱚᱧ ᱥᱮᱬᱟ ᱠᱟᱜ ᱯᱮᱭᱟ᱾ ᱟᱫᱚ ᱤᱧ ᱦᱩᱭᱩᱜ ᱠᱟᱱᱟ ᱟᱯᱞᱳᱰᱥ ᱨᱤᱧ ᱪᱟᱞᱟᱣ ᱮᱱᱟ᱾ ᱟᱯᱞᱳᱰᱥ ᱨᱮ ᱪᱟᱞᱟᱣ ᱠᱟᱛᱮ ᱤᱧ ᱫᱚ ᱱᱤᱛᱚᱜ ᱫᱚ ᱦᱩᱭᱩᱜ ᱠᱟᱹᱱᱟᱹᱧ, ᱪᱤᱞᱤ ᱠᱟᱹᱱᱟᱹᱧ? ᱰᱚᱠᱴᱚᱨ ᱵᱟᱹᱵᱩ ᱠᱟᱹᱱᱟᱹᱧ᱾ ᱰᱚᱠᱴᱚᱨ ᱵᱟᱹᱵᱩᱣᱟᱜ ᱪᱷᱚᱵᱤᱧ ᱮᱢ ᱛᱤᱧᱟᱹ ᱥᱮ ᱚᱠᱟᱴᱟᱜ ᱤᱧ ᱮᱢ ᱛᱤᱧᱟᱹ? ᱟᱪᱪᱷᱟ, ᱤᱧ ᱫᱚ ᱢᱤᱫᱴᱟᱝ ᱰᱚᱠᱴᱚᱨ ᱵᱟᱹᱵᱩ ᱠᱟᱹᱱᱟᱹᱧ, ᱦᱮᱸ ᱥᱮ, ᱰᱚᱠᱴᱚᱨ ᱠᱟᱹᱱᱟᱹᱧ, ᱢᱤᱫᱴᱟᱝ ᱮᱢᱰᱤ ᱠᱟᱹᱱᱟᱹᱧ᱾ ᱛᱚ ᱯᱳᱭᱞᱳ ᱪᱮᱫ ᱪᱤᱠᱟᱹᱭ ᱦᱩᱭᱩᱜᱼᱟ ᱞᱟᱹᱭ ᱯᱮᱥᱮ? ᱯᱳᱭᱞᱳ ᱠᱟᱹᱢᱤ ᱫᱚ ᱦᱩᱭᱩᱜ ᱠᱟᱱᱟ, ᱡᱟᱦᱟᱸ ᱯᱷᱳᱴᱳ ᱥᱮ ᱚᱵᱡᱮᱠᱴ ᱡᱟᱦᱟᱸ ᱜᱮᱢ ᱦᱟᱛᱟᱣ ᱠᱮᱫᱟ, ᱚᱱᱟ ᱨᱮᱱᱟᱜ ᱡᱩᱫᱤ ᱱᱚᱝᱠᱟ ᱛᱟᱦᱮᱱᱟ, ᱡᱩᱫᱤ ᱤᱧ ᱫᱚ ᱯᱳᱭᱞᱳ ᱯᱷᱳᱴᱳ ᱦᱤᱥᱟᱹᱵ ᱛᱤᱧ ᱥᱮᱬᱟ ᱟᱯᱮ ᱠᱟᱱᱟ, ᱯᱷᱳᱴᱳ ᱦᱤᱥᱟᱹᱵ ᱛᱮ, ᱛᱟᱨᱯᱚᱨᱮ ᱧᱮᱞ ᱯᱮ ᱟᱨᱦᱚᱸᱧ ᱥᱮᱬᱟ ᱟᱯᱮ ᱠᱟᱱᱟ᱾ ᱯᱷᱳᱴᱳ ᱢᱮᱱᱟᱜᱼᱟ, ᱚᱱᱟ ᱯᱷᱳᱴᱳ ᱨᱮᱱᱟᱜ ᱵᱮᱠᱜᱨᱟᱣᱩᱱᱰ ᱟᱜᱮ ᱨᱤᱢᱩᱵᱷ ᱦᱩᱭᱩᱜ ᱛᱟᱵᱚᱱᱟ, ᱦᱮᱸ ᱥᱮ᱾ ᱛᱚ ᱵᱮᱠᱜᱨᱟᱣᱩᱱᱰ ᱨᱮᱱᱟᱜ ᱨᱤᱢᱩᱵᱷ ᱨᱮᱧ ᱠᱞᱤᱠ ᱠᱮᱫᱟ, ᱵᱤᱡᱤ ᱨᱤᱢᱩᱵᱷ ᱨᱮ ᱵᱮᱠᱜᱨᱟᱣᱩᱱᱰ ᱨᱤᱢᱩᱵᱷᱚᱜ ᱠᱟᱱ ᱛᱟᱵᱚᱱᱟ᱾ ᱵᱮᱠᱜᱨᱟᱣᱩᱱᱰ ᱨᱤᱢᱩᱵᱷ ᱞᱮᱱᱠᱷᱟᱱ ᱜᱮ ᱚᱱᱟ ᱯᱷᱳᱴᱳ ᱴᱩᱠᱩ ᱛᱟᱦᱮᱱ ᱛᱤᱧᱟᱹ, ᱵᱟᱹᱠᱤ ᱡᱟᱦᱟᱸ ᱵᱮᱠᱜᱨᱟᱣᱩᱱᱰ ᱨᱮ ᱢᱮᱱᱟᱜ ᱛᱤᱧᱟᱹ, ᱡᱟᱦᱟᱸ ᱤᱧᱟᱹᱜ ᱥᱟᱭᱤᱰ ᱨᱮ ᱢᱮᱱᱟᱜᱼᱟ, ᱚᱱᱟ ᱠᱚᱫᱚ ᱵᱟᱝ ᱴᱷᱤᱠ ᱜᱮᱭᱟ᱾ ᱦᱮᱸ, ᱦᱩᱭᱮᱱ ᱛᱤᱧᱟᱹ, ᱦᱮᱸ ᱥᱮ ᱵᱟᱝ? ᱵᱮᱠᱜᱨᱟᱣᱩᱱᱰ ᱨᱤᱢᱩᱵᱷ ᱮᱱ ᱛᱤᱧᱟᱹ᱾ ᱵᱮᱠᱜᱨᱟᱣᱩᱱᱰ ᱨᱤᱢᱩᱵᱷ ᱛᱟᱭᱚᱢ ᱟᱫᱚ ᱦᱩᱭᱩᱜ ᱠᱟᱱᱟ ᱟᱵᱚ ᱢᱤᱫᱴᱟᱝ, ᱤᱧ ᱞᱟᱹᱭᱫᱟᱹᱧ, ᱡᱮᱦᱮᱛᱩ ᱰᱚᱠᱴᱚᱨ ᱠᱟᱹᱱᱟᱹᱧ, ᱰᱚᱠᱴᱚᱨ ᱨᱤᱞᱮᱴᱮᱰ ᱢᱤᱫᱴᱟᱝ ᱠᱟᱛᱷᱟᱧ ᱚᱞ ᱞᱮᱜᱮ, ᱢᱟᱱᱮ ᱟᱫᱚ ᱱᱚᱰᱮ ᱤᱭᱟᱹ ᱨᱮᱵᱚᱱ ᱪᱟᱞᱟᱣᱱᱟ, ᱱᱚᱰᱮ ᱴᱮᱠᱥᱴ ᱨᱮᱵᱚᱱ ᱪᱟᱞᱟᱣᱱᱟ᱾ ᱴᱮᱠᱥᱴ ᱨᱮ ᱪᱟᱞᱟᱣ ᱠᱟᱛᱮ ᱤᱧ ᱫᱚ ᱚᱱᱟᱴᱟᱜ ᱤᱧ ᱠᱩᱥᱤᱭᱟᱫᱟ, ᱚᱱᱟᱴᱟᱜ ᱤᱧ ᱮᱢ ᱠᱤᱫᱟᱹᱧ, ᱦᱮᱸ ᱥᱮ᱾ ᱚᱸᱰᱮᱧ ᱪᱟᱞᱟᱣᱱᱟ, ᱟᱫᱚᱧ ᱚᱞ ᱫᱟ, ᱱᱚᱰᱮ ᱪᱟᱞᱟᱣ ᱠᱟᱛᱮ ᱤᱧ ᱚᱞ ᱫᱟ ᱦᱮᱞᱛᱷ is important, ᱦᱮᱸ ᱥᱮ᱾ Health is ᱟᱪᱪᱷᱟ, health is wealth. Health is wealth. ᱱᱚᱣᱟ ᱨᱮᱱᱟᱜ ᱢᱟᱱᱮ ᱯᱮ ᱵᱟᱲᱟᱭᱟ ᱛᱚ? ᱦᱮᱞᱛᱷ is wealth ᱨᱮᱱᱟᱜ ᱢᱟᱱᱮ ᱯᱮ ᱵᱟᱲᱟᱭᱟ ᱥᱮ ᱵᱟᱯᱮ ᱵᱟᱲᱟᱭᱟ? ᱫᱟᱲᱮ ᱜᱮ ᱫᱷᱚᱱ᱾ ᱫᱟᱲᱮ ᱜᱮ ᱫᱷᱚᱱ, ᱦᱮᱸ ᱥᱮ? ᱛᱟᱨ ᱢᱟᱱᱮ ᱱᱚᱣᱟ ᱫᱚ ᱟᱞᱚᱯᱮ ᱢᱚᱱᱮ ᱦᱮᱞᱛᱷ ᱢᱟᱱᱮ ᱡᱮ ᱦᱮᱞᱫᱤ ᱛᱟᱦᱮᱱ, ᱟᱫᱚ ᱮᱠᱪᱩᱭᱮᱞᱤ ᱚᱱᱟ ᱨᱮᱱᱟᱜ ᱢᱟᱱᱮ ᱜᱮᱛᱚ ᱱᱚᱝᱠᱟ, ᱚᱱᱟ ᱰᱟᱭᱨᱮᱠᱴ ᱴᱨᱟᱱᱥᱞᱮᱴ ᱫᱚ ᱵᱟᱝ, ᱤᱝᱞᱤᱥ ᱫᱚ ᱤᱝᱞᱤᱥ ᱞᱮᱠᱟ ᱠᱟᱛᱮ ᱠᱚ ᱩᱭᱦᱟᱹᱨᱟ, ᱥᱟᱱᱛᱟᱲ ᱫᱚ ᱥᱟᱱᱛᱟᱲ ᱞᱮᱠᱟ ᱠᱟᱛᱮ, ᱵᱮᱝᱜᱚᱞᱤ ᱫᱚ ᱵᱮᱝᱜᱚᱞᱤ ᱞᱮᱠᱟ ᱠᱟᱛᱮ ᱠᱚ ᱩᱭᱦᱟᱹᱨᱟ᱾ ᱟᱪᱪᱷᱟ, ᱪᱚᱞᱚ, ᱚᱱᱟ ᱢᱟ ᱦᱩᱭᱱᱟ᱾ ᱟᱫᱚ ᱢᱤᱫᱴᱟᱝ ᱡᱤᱱᱤᱥ ᱤᱧ ᱱᱚᱣᱟᱧ ᱚᱞ ᱠᱮᱫᱟ, ᱦᱮᱸ ᱥᱮ? ᱱᱚᱣᱟ ᱫᱚ ᱱᱤᱛᱚᱜ ᱫᱚ ᱤᱧᱟᱹᱜ ᱢᱮᱫᱦᱟ ᱪᱮᱛᱟᱱ ᱨᱮ ᱢᱮᱱᱟᱜᱼᱟ, ᱦᱮᱸ ᱥᱮ ᱵᱟᱝ? ᱢᱮᱫᱦᱟ ᱪᱮᱛᱟᱱ ᱨᱮ ᱢᱮᱱᱟᱜᱼᱟ᱾ ᱟᱫᱚ ᱚᱱᱟ ᱞᱟᱦᱟ ᱦᱩᱭᱩᱜ ᱠᱟᱱᱟ, ᱟᱵᱚ ᱡᱩᱫᱤ ᱵᱷᱟᱜᱮ ᱴᱷᱤᱠ ᱮᱴᱨᱟᱠᱴᱤᱵᱷ ᱵᱚᱱ ᱵᱮᱱᱟᱣᱟ, ᱮᱴᱨᱟᱠᱴᱤᱵᱷ ᱵᱮᱱᱟᱣ ᱞᱟᱹᱜᱤᱫ ᱟᱫᱚ ᱠᱟᱞᱟᱨ ᱨᱮᱱᱟᱜ ᱤᱧ ᱠᱟᱹᱴᱤᱡ ᱤᱧ ᱠᱟᱹᱢᱤᱭᱟ, ᱠᱟᱞᱟᱨ ᱨᱮᱱᱟᱜ, ᱦᱮᱸ ᱥᱮ? ᱚᱱᱟ ᱠᱟᱞᱟᱨ ᱤᱧ ᱫᱚ ᱵᱟᱹᱧ ᱠᱩᱥᱤᱭᱟᱜ ᱠᱟᱱᱟ᱾ ᱱᱚᱣᱟ ᱠᱟᱞᱟᱨ ᱪᱟᱞᱟᱣ ᱠᱟᱛᱮ ᱱᱚᱜᱼᱚᱭ ᱤᱭᱟᱹ ᱠᱤᱫᱟᱹᱧ, ᱪᱟᱞᱟᱣ ᱠᱟᱛᱮ ᱤᱧᱟᱹᱜ ᱡᱟᱦᱟᱸ, ᱤᱧ ᱡᱟᱦᱟᱸᱧ ᱞᱟᱹᱭ ᱠᱟᱜ ᱯᱮ, ᱤᱧᱟᱹᱜ ᱡᱟᱦᱟᱸ ᱡᱮᱠᱮᱴ ᱨᱮ ᱡᱟᱦᱟᱸ ᱠᱟᱞᱟᱨ ᱢᱮᱱᱟᱜᱼᱟ, ᱱᱚᱣᱟ ᱤᱧᱟᱹᱜ ᱦᱚᱲᱢᱚ ᱨᱮ ᱡᱟᱦᱟᱸ ᱠᱟᱞᱟᱨ ᱢᱮᱱᱟᱜᱼᱟ, ᱚᱱᱟ ᱠᱟᱞᱟᱨ ᱠᱚ ᱮᱢ ᱨᱮᱱᱟᱜ ᱤᱧ ᱴᱨᱟᱭᱟ ᱯᱳᱭᱞᱳ ᱫᱚ᱾ ᱧᱮᱞᱫᱟᱹᱧ ᱢᱚᱴᱟᱢᱩᱴᱤ ᱴᱷᱤᱠ ᱴᱷᱟᱠ ᱜᱮ ᱵᱩᱡᱷᱟᱹᱜ ᱠᱟᱱᱟ᱾ ᱢᱟᱱᱮ, ᱟᱨ ᱡᱚᱛᱚ ᱠᱷᱚᱱᱟᱜ ᱢᱟᱨᱟᱝ ᱠᱟᱛᱷᱟ, ᱦᱚᱸᱜᱼᱚᱭ ᱡᱮ ᱤᱧ ᱛᱟᱭᱚᱢ ᱨᱤᱧ ᱤᱫᱤᱭᱮᱫᱟ ᱥᱮ, ᱦᱚᱸᱜᱼᱚᱱᱟ ᱦᱚᱸ ᱡᱮᱢᱚᱱ ᱢᱤᱫᱴᱟᱝ ᱢᱟᱱᱮ ᱢᱚᱱᱮ ᱨᱮ ᱛᱟᱦᱮᱱ ᱛᱟᱵᱚᱱ ᱢᱟ ᱡᱮ ᱱᱚᱜᱼᱚᱭ ᱛᱟᱭᱚᱢ ᱨᱮ ᱡᱩᱫᱤ ᱵᱮᱠᱜᱨᱟᱣᱩᱱᱰ ᱨᱤᱧ ᱤᱫᱤᱭᱟ, ᱱᱚᱣᱟ ᱧᱮᱞ ᱧᱟᱢᱚᱜ ᱛᱤᱧᱟᱹ ᱥᱮ ᱵᱟᱝ, ᱦᱮᱸ ᱥᱮ? ᱟᱨ ᱡᱩᱫᱤ ᱵᱟᱝ ᱧᱮᱞ ᱧᱟᱢᱚᱜ ᱠᱟᱱ ᱠᱷᱟᱱ, ᱛᱟᱦᱚᱞᱮ ᱦᱩᱭᱩᱜ ᱠᱟᱱᱟ ᱵᱮᱠᱜᱨᱟᱣᱩᱱᱰ ᱨᱮᱱᱟᱜ ᱠᱟᱞᱟᱨ ᱜᱮ ᱪᱮᱧᱡᱽ ᱦᱩᱭᱩᱜᱼᱟ, ᱵᱮᱠᱜᱨᱟᱣᱩᱱᱰ ᱨᱮᱱᱟᱜ ᱠᱟᱞᱟᱨ ᱪᱮᱧᱡᱽ ᱦᱩᱭᱩᱜᱼᱟ, ᱵᱩᱡᱷᱟᱹᱣ ᱠᱮᱫᱟ ᱯᱮ? ᱡᱮᱱᱚ ᱚᱱᱟ ᱚᱞ ᱛᱮ ᱧᱮᱞ ᱧᱟᱢᱚᱜ ᱢᱟ, ᱵᱩᱡᱷᱟᱹᱣ ᱠᱮᱫᱟ ᱯᱮ? ᱛᱚ ᱢᱚᱴᱟᱢᱩᱴᱤ ᱤᱧ ᱫᱚ ᱦᱚᱸᱜᱼᱚ ᱱᱟ ᱠᱟᱞᱟᱨᱤᱧ ᱮᱢᱟᱜ ᱠᱟᱱᱟ, ᱱᱚᱣᱟ ᱠᱟᱞᱟᱨᱤᱧ ᱮᱢ ᱠᱟᱛᱮ ᱤᱧ ᱧᱮᱞ ᱮᱫᱟ᱾ ᱟᱫᱚ ᱪᱮᱫ ᱪᱤᱠᱟᱹᱭ ᱦᱩᱭᱩᱜᱼᱟ? ᱟᱫᱚ ᱞᱮᱭᱟᱨ, ᱟᱫᱚ ᱱᱚᱜᱼᱚ ᱱᱚᱰᱮ ᱞᱮᱭᱟᱨ ᱨᱮᱱᱟᱜ ᱠᱟᱹᱢᱤ, ᱦᱚᱸᱜᱼᱚ ᱱᱚᱰᱮ ᱞᱮᱭᱟᱨ ᱨᱮᱱᱟᱜ ᱠᱟᱹᱢᱤ, ᱚᱸᱰᱮ ᱦᱩᱭᱩᱜ ᱠᱟᱱᱟ ᱞᱮᱭᱟᱨ ᱨᱮᱱᱟᱜ ᱠᱟᱹᱢᱤ᱾ ᱱᱚᱜᱼᱚᱭ᱾ ᱟᱫᱚ ᱡᱟᱛᱮ ᱠᱟᱹᱴᱤᱡ ᱚᱞ ᱛᱮ ᱧᱮᱞ ᱧᱟᱢᱚᱜ ᱛᱤᱧ ᱢᱟ, ᱚᱞ ᱛᱮ ᱧᱮᱞ ᱧᱟᱢᱚᱜ ᱛᱤᱧ ᱢᱟ, ᱤᱱᱟᱹ ᱠᱷᱟᱹᱛᱤᱨ ᱟᱨᱦᱚᱸ ᱞᱟᱛᱟᱨ ᱨᱤᱧ ᱦᱮᱡ ᱮᱱᱟ, ᱯᱷᱚᱨᱢᱮᱴ ᱨᱤᱧ ᱪᱟᱞᱟᱣ ᱮᱱᱟ, ᱥᱚᱨᱤ, ᱯᱷᱚᱨᱢᱮᱴ ᱨᱮᱫᱚ ᱵᱟᱝ, ᱦᱮᱸ, ᱤᱯᱷᱮᱠᱴ ᱨᱤᱧ ᱪᱟᱞᱟᱣ ᱮᱱᱟ, ᱤᱯᱷᱮᱠᱴ ᱨᱮ ᱪᱟᱞᱟᱣ ᱠᱟᱛᱮ ᱥᱮᱰᱳ ᱨᱤᱧ ᱪᱟᱞᱟᱣ ᱮᱱᱟ, ᱥᱮᱰᱳ ᱨᱮ ᱪᱟᱞᱟᱣ ᱠᱟᱛᱮ ᱱᱚᱰᱮᱧ ᱠᱞᱤᱠ ᱠᱮᱫᱟ, ᱱᱚᱰᱮ ᱠᱞᱤᱠ ᱠᱟᱛᱮ ᱠᱟᱞᱟᱨ ᱛᱮ ᱤᱧ ᱧᱟᱢ ᱡᱟᱦᱟᱸ ᱥᱮᱰᱳ ᱠᱟᱞᱟᱨ, ᱚᱸᱰᱮ ᱤᱧ ᱵᱞᱮᱠ ᱜᱚᱫ ᱠᱤᱫᱟᱹᱧ, ᱦᱮᱸ ᱥᱮ? ᱧᱮᱞ ᱫᱟᱯᱮ, ᱧᱮᱧᱟᱢᱚᱜ ᱠᱟᱱᱟ ᱥᱮ ᱱᱤᱛᱚᱜ ᱫᱚ ᱚᱱᱟ ᱚᱞ ᱛᱮ, ᱦᱮᱸ ᱥᱮ ᱵᱟᱝ? ᱦᱟᱯᱮ᱾ ᱦᱳᱭ ᱫᱟᱫᱟ᱾ ᱦᱟᱯᱮ, ᱦᱟᱯᱮ, ᱦᱟᱯᱮ᱾ ᱥᱚᱨᱤ᱾ ᱦᱟᱯᱮ, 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 ᱡᱟᱥᱴ 1 ᱢᱤᱱᱤᱴ᱾ ᱟᱪᱪᱷᱟ, ᱴᱟᱪ ᱱᱟ᱾ ᱦᱟᱯᱮ, ᱡᱟᱥᱴ 1 ᱢᱤᱱᱤᱴ, ᱮᱴᱟᱜ ᱡᱟᱭᱜᱟ ᱨᱤᱧ ᱴᱟᱪ ᱠᱮᱫᱟ, ᱚᱱᱟ ᱠᱷᱟᱹᱛᱤᱨ ᱛᱮ ᱚᱱᱠᱟᱭᱮᱱ ᱛᱤᱧᱟᱹ᱾ ᱠᱮᱱᱵᱷᱟ ᱨᱮ ᱱᱚᱣᱟ ᱢᱤᱫᱴᱟᱝ ᱵᱷᱟᱜᱮ ᱡᱤᱱᱤᱥ ᱠᱟᱱᱟ, ᱛᱮᱦᱮᱧ ᱮᱢ ᱮᱰᱤᱴ ᱫᱟ, ᱮᱰᱤᱴ ᱮᱰᱤᱴ ᱛᱮ ᱡᱩᱫᱤ ᱡᱟᱹᱯᱤᱫ ᱵᱩᱡᱷᱟᱹᱣ ᱠᱮᱫ ᱢᱮᱭᱟ, ᱜᱟᱯᱟ ᱦᱚᱸ ᱱᱚᱰᱮ ᱦᱮᱡ ᱠᱟᱛᱮ ᱜᱮᱢ ᱮᱰᱤᱴ ᱫᱟᱲᱮᱭᱟᱜᱼᱟ᱾ ᱟᱨᱦᱚᱸ ᱱᱚᱣᱟᱴᱟᱜ ᱨᱮ ᱦᱮᱞᱛᱷ is wealth ᱡᱟᱦᱟᱸ ᱨᱤᱧ ᱚᱞ ᱠᱟᱫᱟ, ᱚᱱᱟᱴᱟᱜ, ᱢᱟᱱᱮ ᱦᱮᱞᱛᱷ ᱡᱟᱦᱟᱸ ᱠᱟᱛᱷᱟ ᱨᱤᱧ ᱚᱞ ᱠᱟᱫᱟ, ᱚᱸᱰᱮ ᱟᱨᱚᱧ ᱪᱟᱞᱟᱣᱱᱟ᱾ ᱪᱟᱞᱟᱣ ᱠᱟᱛᱮ ᱱᱚᱜᱼᱚᱭ ᱛᱚᱨᱟ ᱡᱟᱦᱟᱸ ᱥᱮᱰᱳᱧ ᱤᱭᱩᱡᱽ ᱠᱟᱫᱟ, ᱥᱮᱰᱳ ᱨᱮ ᱟᱨᱚᱧ ᱠᱞᱤᱠ ᱠᱮᱫᱟ, ᱞᱟᱛᱟᱨ ᱨᱮ ᱦᱚᱸ ᱚᱱᱟᱴᱟᱜ ᱠᱟᱞᱟᱨ, ᱡᱟᱦᱟᱸ ᱥᱮᱰᱳ ᱠᱟᱞᱟᱨ ᱨᱮᱱᱟᱜ ᱚᱱᱟ ᱤᱭᱟᱹ ᱛᱤᱧ ᱪᱮᱧᱡᱽ᱾ Just 1 minute. ᱦᱟᱯᱮ᱾ ᱢᱚᱴᱟᱢᱩᱴᱤ ᱱᱤᱛᱚᱜ ᱫᱚ ᱚᱱᱟ ᱚᱞ ᱛᱮ ᱧᱮᱞ ᱧᱟᱢᱚᱜ ᱠᱟᱱᱟ, ᱦᱮᱸ ᱥᱮ? ᱪᱮᱫ ᱚᱞ ᱛᱮ ᱢᱮᱱᱟᱜᱼᱟ᱾ ᱟᱫᱚ ᱱᱚᱣᱟ ᱫᱚ ᱦᱩᱭᱩᱜ ᱠᱟᱱᱟ, ᱱᱤᱛᱚᱜ ᱫᱚ ᱱᱚᱣᱟ ᱯᱷᱳᱴᱳ ᱨᱮ ᱪᱮᱫ ᱵᱩᱡᱷᱟᱹᱜ ᱠᱟᱱᱟ? ᱱᱚᱣᱟ ᱦᱮᱞᱛᱷ is wealth ᱡᱟᱦᱟᱸ ᱠᱟᱛᱷᱟᱧ ᱚᱞ ᱠᱟᱫᱟ, ᱚᱱᱟ ᱫᱚ ᱦᱩᱭᱩᱜ ᱠᱟᱱᱟ ᱤᱧᱟᱹᱜ ᱯᱷᱮᱥ ᱵᱷᱤᱛᱤᱨ ᱨᱮ ᱥᱮ ᱡᱮ ᱤᱧ ᱡᱟᱦᱟᱸᱭ ᱥᱟᱵᱡᱮᱠᱴ ᱠᱟᱱᱟᱭ, ᱩᱱᱤ ᱪᱮᱛᱟᱱ ᱨᱮ ᱢᱮᱱᱟᱭᱟ, ᱚᱱᱟ ᱪᱮᱛᱟᱱ ᱨᱮ ᱢᱮᱱᱟᱜᱼᱟ᱾ ᱟᱫᱚ ᱚᱸᱰᱮ ᱯᱮ ᱠᱞᱤᱠ ᱠᱮᱫᱟ, ᱱᱚᱣᱟ ᱠᱞᱤᱠ ᱠᱟᱛᱮ ᱤᱧᱟᱹᱜ ᱯᱷᱳᱴᱳ ᱯᱮ ᱠᱞᱤᱠ ᱠᱮᱫᱟ᱾ ᱟᱫᱚ ᱪᱤᱠᱟᱹᱭ ᱦᱩᱭᱩᱜᱼᱟ? ᱱᱚᱣᱟ ᱯᱷᱳᱴᱳ ᱪᱮᱛᱟᱱ ᱨᱮ ᱤᱫᱤ ᱦᱩᱭᱩᱜᱼᱟ, ᱢᱟᱱᱮ ᱮᱠᱫᱚᱢ ᱯᱷᱨᱚᱱᱴ ᱨᱮ ᱤᱫᱤ ᱦᱩᱭᱩᱜᱼᱟ᱾ ᱟᱫᱚ ᱞᱟᱛᱟᱨ ᱨᱮᱯᱮ ᱪᱟᱞᱟᱣᱱᱟ, ᱯᱳᱭᱞᱳ ᱫᱚ ᱚᱱᱮ ᱚᱱᱟ ᱥᱮᱬᱟᱭ ᱛᱟᱵᱚᱱ ᱯᱮ᱾ ᱱᱚᱜᱼᱚᱭ ᱤᱧ ᱞᱮᱭᱟᱨ ᱤᱧ ᱥᱮᱬᱟ ᱟᱯᱮ ᱠᱟᱱᱟ, ᱞᱮᱭᱟᱨ, ᱦᱮᱸ ᱥᱮ᱾ ᱱᱚᱜᱼᱚᱭ ᱱᱤᱛᱚᱜ ᱱᱚᱣᱟ ᱞᱮᱭᱟᱨ ᱨᱮᱜᱮ ᱵᱩᱡᱷᱟᱹᱜ ᱠᱟᱱᱟ ᱡᱮ ᱯᱳᱭᱞᱳ ᱫᱚ ᱱᱚᱜᱼᱚᱭ ᱞᱟᱛᱟᱨ ᱨᱮ ᱚᱞ ᱢᱮᱱᱟᱜ ᱛᱟᱵᱚᱱᱟ, ᱤᱱᱟᱹ ᱛᱟᱭᱚᱢ ᱤᱧ ᱢᱤᱱᱟᱹᱧᱟ, ᱤᱱᱟᱹ ᱛᱟᱭᱚᱢ ᱦᱩᱭᱩᱜ ᱠᱟᱱᱟ ᱯᱮᱭᱟ ᱡᱤᱱᱤᱥ ᱢᱮᱱᱟᱜ ᱛᱟᱵᱚᱱᱟ ᱱᱚᱣᱟ ᱰᱤᱡᱟᱭᱤᱱ ᱨᱮ᱾ ᱯᱳᱭᱞᱳ ᱫᱚ ᱚᱞ ᱢᱮᱱᱟᱜ ᱛᱟᱵᱚᱱᱟ, ᱦᱮᱞᱛᱷ is wealth, ᱚᱱᱟ ᱛᱟᱭᱚᱢ ᱦᱩᱭᱩᱜ ᱠᱟᱱᱟ ᱯᱷᱳᱴᱳ ᱢᱮᱱᱟᱜ ᱛᱟᱵᱚᱱᱟ, ᱥᱟᱵᱡᱮᱠᱴ ᱢᱮᱱᱟᱜ ᱛᱟᱵᱚᱱᱟ, ᱟᱨ ᱤᱱᱟᱹ ᱛᱟᱭᱚᱢ ᱦᱩᱭᱩᱜ ᱠᱟᱱᱟ ᱵᱮᱠᱜᱨᱟᱣᱩᱱᱰ ᱨᱮ ᱡᱟᱦᱟᱸ ᱠᱟᱞᱟᱨ ᱢᱮᱱᱟᱜᱼᱟ ᱚᱱᱟ ᱠᱟᱞᱟᱨ, ᱦᱮᱸ ᱥᱮ᱾ ᱟᱫᱚ ᱱᱚᱣᱟ ᱦᱩᱭᱩᱜ ᱠᱟᱱᱟ ᱪᱟᱯᱟ ᱪᱟᱯᱤ ᱦᱩᱭᱩᱜ ᱛᱟᱵᱚᱱᱟ, ᱢᱟᱱᱮ ᱱᱤᱛᱚᱜ ᱫᱚ ᱦᱩᱭᱩᱜ ᱠᱟᱱᱟ ᱱᱚᱣᱟ ᱚᱞ ᱪᱮᱛᱟᱱ ᱨᱮ ᱤᱫᱤ ᱦᱩᱭᱩᱜᱼᱟ ᱟᱨ ᱢᱟᱱᱮ ᱦᱟᱱᱟ ᱚᱞ ᱞᱟᱛᱟᱨ ᱨᱮ ᱟᱬᱜᱚ ᱦᱩᱭᱩᱜᱼᱟ, ᱵᱩᱡᱷᱟᱹᱣ ᱫᱟᱯᱮ? ᱚᱱᱟ ᱪᱤᱠᱟᱹ ᱛᱮᱵᱚᱱ ᱠᱚᱨᱟᱣᱟ, ᱚᱱᱟ ᱡᱤᱱᱤᱥ ᱜᱤᱧ ᱥᱮᱬᱟ ᱟᱯᱮᱭᱟ᱾ ᱧᱮᱞ ᱯᱮ, ᱦᱮᱸ, ᱱᱚᱣᱟ ᱫᱚ ᱧᱮᱞ ᱠᱮᱫᱟ ᱵᱚᱱ ᱱᱚᱝᱠᱟ᱾ ᱤᱱᱟᱹ ᱛᱟᱭᱚᱢ ᱟᱫᱚ ᱦᱚᱸ ᱚᱸᱰᱮ ᱜᱮ ᱦᱚᱸ ᱚᱸᱰᱮ ᱪᱟᱞᱟᱜ, ᱟᱨᱦᱚᱸ ᱱᱚᱰᱮ ᱯᱷᱳᱴᱳ ᱨᱮᱢ ᱠᱞᱤᱠ ᱠᱟᱛᱮ, ᱯᱷᱳᱴᱳ ᱨᱮ ᱠᱞᱤᱠ ᱠᱟᱛᱮ ᱚᱱᱟ ᱯᱚᱡᱤᱥᱚᱱ ᱨᱮ ᱪᱟᱞᱟᱣ ᱠᱟᱛᱮ ᱪᱮᱫ ᱪᱤᱠᱟᱹ ᱦᱩᱭᱩᱜ ᱛᱟᱵᱚᱱᱟ? ᱱᱚᱰᱮ ᱧᱮᱞ ᱧᱟᱢ ᱫᱟᱯᱮ ᱴᱩ ᱯᱷᱨᱚᱱᱴ, ᱤᱧᱟᱹᱜ ᱯᱷᱳᱴᱳ ᱯᱷᱨᱚᱱᱴ ᱨᱮᱧ ᱤᱫᱤ ᱠᱮᱫᱟ᱾ ᱧᱮᱞ ᱠᱮᱫᱟ ᱯᱮ, ᱪᱟᱞᱟᱣ ᱱᱟᱹᱧ ᱛᱚ, ᱤᱧᱟᱹᱜ ᱪᱮᱛᱟᱱ ᱨᱤᱧ ᱪᱟᱞᱟᱣ ᱱᱟ ᱛᱚ᱾ ᱦᱳᱭ ᱫᱟᱫᱟ᱾ ᱦᱮᱸ᱾ ᱟᱫᱚ ᱱᱚᱣᱟ ᱫᱚ ᱟᱫᱚ ᱱᱤᱡᱮ ᱱᱤᱡᱮ ᱛᱮ ᱟᱫᱚ ᱱᱚᱣᱟ ᱫᱚ ᱠᱟᱹᱴᱤᱡ ᱮᱢ ᱜᱚᱦᱚᱲ ᱞᱮᱠᱷᱟᱱ ᱜᱮ ᱵᱟᱥ ᱢᱟᱨᱟᱝ ᱱᱟ᱾ Health is wealth. ᱟᱫᱚ ᱚᱱᱟ ᱚᱞ ᱛᱮ ᱯᱩᱨᱟᱹ ᱫᱟᱱᱟᱝ ᱫᱚ ᱵᱟᱝ, ᱠᱟᱹᱴᱤᱡ ᱢᱟᱱᱮ ᱤᱧ ᱫᱚ ᱡᱟᱥᱴ ᱩᱫᱩᱜ ᱞᱟᱹᱜᱤᱫ ᱱᱚᱣᱟᱧ ᱤᱭᱟᱹ ᱠᱮᱫᱟ᱾ ᱤᱧ ᱡᱚᱠᱷᱚᱱ ᱱᱚᱣᱟ ᱡᱚᱠᱷᱚᱱ ᱡᱟᱦᱟᱸᱭ ᱡᱩᱫᱤ ᱡᱟᱦᱟᱸᱭ ᱯᱚᱭᱥᱟ ᱫᱤᱭᱮ ᱠᱚ ᱵᱮᱱᱟᱣ ᱦᱚᱪᱚᱧᱟ ᱥᱮ ᱤᱧᱟᱹᱜ ᱠᱟᱹᱢᱤ ᱡᱚᱠᱷᱚᱱᱤᱧ ᱵᱮᱱᱟᱣᱟ, ᱤᱧ ᱠᱤ ᱟᱨ ᱱᱚᱝᱠᱟ ᱡᱟᱦᱟᱸ ᱞᱮᱠᱟ ᱜᱮ ᱚᱰᱜᱟ ᱫᱷᱚᱨᱟᱧ ᱵᱮᱱᱟᱣᱟ ᱠᱤ? ᱵᱷᱟᱜᱮ ᱴᱷᱤᱠ ᱤᱧ ᱵᱮᱱᱟᱣᱟ, ᱦᱮᱸ ᱥᱮ? ᱵᱷᱟᱜᱮ ᱧᱚᱜ ᱴᱮᱠᱥᱴ ᱤᱧ ᱮᱢ ᱠᱟᱛᱮ ᱤᱧ ᱵᱮᱱᱟᱣᱟ ᱢᱤᱫᱴᱟᱝ ᱜᱮ᱾ ᱟᱪᱪᱷᱟ, ᱱᱚᱣᱟ ᱥᱤᱢᱯᱤᱞ ᱜᱤᱧ ᱚᱞ ᱠᱟᱜ ᱜᱮ, ᱰᱚᱠᱴᱚᱨ ᱜᱤᱧ ᱚᱞ ᱠᱟᱜ ᱠᱟᱱᱟ, ᱦᱮᱸ ᱥᱮ? ᱰᱚᱠᱴᱚᱨ ᱠᱟᱛᱷᱟ ᱜᱤᱧ ᱚᱞ ᱠᱟᱜ ᱠᱟᱱᱟ, ᱦᱮᱸ ᱥᱮ? ᱱᱤᱛᱚᱜ ᱫᱚ ᱮᱠᱫᱚᱢ ᱤᱧᱟᱹᱜ ᱵᱚᱦᱚᱜ ᱛᱟᱭᱚᱢ ᱨᱮ ᱢᱮᱱᱟᱜᱼᱟ᱾ ᱟᱫᱚ ᱚᱱᱟ ᱚᱞ ᱛᱮ ᱠᱟᱹᱴᱤᱡ ᱢᱟᱨᱟᱝ ᱦᱩᱭᱩᱜᱼᱟ᱾ ᱯᱷᱚᱱᱴ ᱥᱟᱭᱤᱡᱽ ᱨᱮᱢ ᱪᱟᱞᱟᱣ ᱮᱱᱛᱮ, ᱯᱷᱚᱱᱴ ᱥᱟᱭᱤᱡᱽ ᱫᱚ ᱢᱟᱨᱟᱝ ᱨᱮᱜᱮ ᱢᱮᱱᱟᱜᱼᱟ᱾ ᱟᱫᱚ ᱱᱚᱣᱟ ᱫᱚ ᱛᱤ ᱛᱮᱜᱮ ᱜᱚᱦᱚᱲ ᱠᱟᱛᱮ ᱢᱟᱨᱟᱝ ᱦᱩᱭᱩᱜ ᱛᱟᱵᱚᱱᱟ᱾ ᱚᱱᱟ, ᱦᱟᱯᱮ, ᱥᱚᱨᱤ᱾ ᱟᱫᱚ ᱡᱚᱠᱷᱚᱱ ᱵᱟᱝ ᱜᱚᱦᱚᱲᱚᱜ ᱠᱟᱱᱟ, ᱱᱚᱣᱟ ᱢᱤᱫ ᱫᱷᱟᱨᱮ ᱠᱮᱫ ᱛᱮᱢ, ᱱᱚᱣᱟ ᱟᱨᱚ, ᱥᱚᱨᱤ, ᱚᱱᱠᱟ ᱠᱟᱛᱮ ᱢᱟᱨᱟᱝ ᱠᱤᱫᱟᱹᱧ᱾ ᱱᱤᱛᱚᱜ ᱠᱤ ᱵᱟᱝ ᱵᱩᱡᱷᱟᱹᱜ ᱠᱟᱱᱟ ᱛᱟᱭᱚᱢ ᱨᱮ ᱪᱮᱫ ᱚᱞ ᱢᱮᱱᱟᱜᱼᱟ, ᱰᱚᱠᱴᱚᱨ ᱥᱮ ᱪᱮᱫ ᱚᱞ ᱢᱮᱱᱟᱜᱼᱟ? ᱡᱟᱦᱟᱸᱭ ᱢᱚᱴᱟᱢᱩᱴᱤ ᱯᱟᱲᱦᱟᱣ ᱠᱚ ᱵᱩᱡᱟ, ᱩᱱᱠᱩ ᱫᱚ ᱴᱷᱤᱠ ᱠᱚ ᱵᱩᱡᱽ ᱫᱟᱲᱮᱭᱟᱜᱼᱟ ᱡᱮ ᱱᱚᱰᱮ ᱫᱚ ᱰᱚᱠᱴᱚᱨ ᱠᱟᱛᱷᱟ ᱜᱮᱠᱚ ᱚᱞ ᱦᱚᱪᱚ ᱠᱟᱫᱟ, ᱦᱮᱸ ᱥᱮ ᱵᱟᱝ? ᱦᱳᱭ ᱫᱟᱫᱟ᱾ ᱟᱨ ᱱᱚᱣᱟ ᱯᱷᱳᱴᱳ ᱛᱮ ᱱᱚᱰᱮ ᱱᱚᱝᱠᱟ ᱯᱮ ᱵᱟᱹᱭᱥᱟᱹᱣ ᱠᱮᱫᱟ, ᱡᱟᱥᱴ ᱱᱚᱝᱠᱟ ᱠᱟᱛᱮ ᱱᱚᱰᱮᱧ ᱮᱢ ᱠᱮᱫᱟ᱾ ᱟᱫᱚ ᱡᱟᱦᱟᱸ ᱯᱨᱚᱥᱮᱥ ᱠᱟᱱᱟ, ᱥᱮᱵᱷ ᱨᱮᱱᱟᱜ ᱯᱨᱚᱥᱮᱥ ᱠᱟᱱᱟ, ᱡᱟᱦᱟᱸ ᱚᱱᱠᱟ ᱠᱟᱛᱮ ᱯᱮ ᱥᱮᱵᱷ ᱠᱮᱫ ᱛᱟᱵᱚᱱᱟ, ᱡᱟᱦᱟᱸ ᱥᱮᱵᱷ ᱨᱮᱱᱟᱜ ᱯᱨᱚᱥᱮᱥ, ᱚᱸᱰᱮ ᱦᱮᱡ ᱠᱟᱛᱮ ᱰᱟᱣᱩᱱᱞᱳᱰ ᱨᱮ ᱪᱟᱞᱟᱣ ᱠᱟᱛᱮ PNG ᱨᱮ ᱦᱮᱡ ᱠᱟᱛᱮ ᱰᱟᱣᱩᱱᱞᱳᱰ ᱠᱮᱫ ᱛᱟᱵᱚᱱᱟ ᱯᱮ, ᱦᱮᱸ ᱥᱮ? ᱟᱪᱪᱷᱟ, ᱨᱟᱡᱮᱱᱫᱨᱚ ᱦᱟᱸᱥᱫᱟ, ᱢᱤᱭᱩᱴ ᱛᱟᱢ, ᱢᱤᱭᱩᱴ ᱛᱟᱢ, ᱵᱟᱠᱷᱟᱱ ᱠᱞᱟᱥ ᱰᱤᱥᱴᱟᱵᱚᱜ ᱠᱟᱱ ᱛᱟᱵᱚᱱᱟ᱾ ᱟᱨ ᱵᱟᱝᱠᱷᱟᱱ ᱡᱩᱫᱤ ᱡᱟᱦᱟᱱᱟᱜ ᱞᱟᱹᱭ ᱵᱩᱡᱷᱟᱹᱣ ᱢᱮᱠᱷᱟᱱ ᱞᱟᱹᱭ ᱫᱟᱲᱮᱭᱟᱜ ᱟᱢ᱾ ᱛᱚ ᱱᱩᱱᱟᱹᱜ ᱫᱷᱟᱹᱵᱤᱡ ᱫᱚ ᱡᱷᱚᱛᱚ ᱦᱚᱲ ᱯᱮ ᱵᱩᱡᱽ ᱫᱟᱲᱮ ᱠᱟᱫᱟ ᱛᱚ? ᱦᱳᱭ᱾ ᱵᱩᱡᱽ ᱠᱟᱫᱟ ᱯᱮ ᱛᱚ? ᱦᱳᱭ ᱫᱟᱫᱟ᱾ ᱱᱚᱣᱟ ᱜᱮ ᱠᱷᱮᱞ ᱛᱮᱫ ᱠᱟᱱᱟ᱾ ᱟᱫᱚ ᱮᱵᱟᱨ ᱟᱫᱚ ᱟᱢᱟᱜ ᱰᱤᱡᱟᱭᱤᱱ, ᱦᱮᱸ ᱥᱮ? ᱟᱫᱚ ᱡᱩᱫᱤ ᱵᱷᱟᱜᱮ ᱧᱚᱜ, ᱤᱧ ᱡᱩᱫᱤᱧ ᱞᱟᱹᱭᱫᱟ ᱵᱷᱟᱜᱮ ᱧᱚᱜ ᱡᱩᱫᱤᱧ ᱵᱮᱱᱟᱣᱟ, ᱟᱫᱚ ᱱᱚᱰᱮ ᱮᱞᱤᱢᱮᱱᱴ ᱨᱮ ᱪᱟᱞᱟᱣ ᱠᱟᱛᱮ ᱞᱟᱛᱟᱨ ᱨᱮ ᱥᱮᱰᱳ ᱠᱚᱧ ᱮᱢᱟ, ᱟᱹᱰᱤ ᱠᱤᱪᱷᱩ ᱮᱢ ᱜᱟᱱᱚᱜᱼᱟ᱾ ᱛᱟᱨᱯᱚᱨᱮ ᱜᱨᱮᱰᱤᱭᱮᱱᱴ ᱤᱧ ᱮᱢ ᱮᱫᱟ᱾ ᱟᱪᱪᱷᱟ, ᱵᱞᱮᱠ ᱜᱨᱮᱰᱤᱭᱮᱱᱴ ᱮᱢ ᱠᱟᱛᱮᱧ ᱧᱮᱞ ᱮᱫᱟ, ᱧᱮᱞ ᱯᱮ᱾ ᱯᱮᱭᱟ ᱞᱮᱭᱟᱨ ᱨᱮᱱᱟᱜ ᱠᱟᱹᱢᱤ ᱦᱚᱪᱚ ᱠᱚᱢ ᱥᱮ, ᱚᱱᱟ ᱴᱮᱠᱥᱴ ᱪᱮᱛᱟᱱ ᱨᱮ ᱟᱨ ᱢᱤᱫᱴᱟᱝ᱾ ᱴᱮᱠᱥᱴ ᱪᱮᱛᱟᱱ ᱨᱮ ᱟᱨ ᱢᱤᱫᱴᱟᱝ, ᱦᱮᱸ ᱵᱟᱝ? ᱴᱷᱤᱠ ᱜᱮᱭᱟ, ᱟᱨ ᱢᱤᱫᱴᱟᱝ, ᱤᱧ ᱡᱮᱢᱚᱱ ᱜᱨᱮᱰᱤᱭᱮᱱᱴ ᱜᱮ ᱱᱤᱛᱚᱜ ᱤᱧ ᱤᱭᱩᱡᱽ ᱮᱫᱟ, ᱧᱮᱞ ᱯᱮ, ᱦᱮᱸ, ᱵᱞᱮᱠ ᱜᱨᱮᱰᱤᱭᱮᱱᱴ ᱤᱧ ᱤᱭᱩᱡᱽ ᱮᱫᱟ᱾ ᱦᱚᱸᱜᱼᱚᱭ ᱢᱤᱫᱴᱟᱝ ᱜᱨᱮᱰᱤᱭᱮᱱᱴ ᱤᱧ ᱤᱭᱩᱡᱽ ᱮᱫᱟ, ᱢᱟᱱᱮ ᱡᱟᱛᱮ ᱟᱨᱚ ᱵᱷᱟᱜᱮ ᱴᱷᱤᱠ ᱧᱮᱞ ᱧᱟᱢᱚᱜ ᱢᱟ, ᱚᱱᱟ ᱞᱟᱹᱜᱤᱫ ᱜᱨᱮᱰᱤᱭᱮᱱᱴ ᱤᱧ ᱤᱭᱩᱡᱽ ᱮᱫᱟ᱾ ᱟᱫᱚ ᱦᱚᱸᱜᱼᱚ ᱱᱚᱣᱟ ᱫᱚ, ᱟᱫᱚ ᱦᱚᱸᱜᱼᱚ ᱱᱟ ᱟᱹᱪᱩᱨ ᱦᱩᱭᱩᱜᱼᱟ᱾ ᱤᱧ ᱦᱟᱱᱟ ᱫᱷᱟᱣ ᱱᱚᱣᱟ ᱫᱚᱧ ᱢᱮᱛᱟᱫ ᱯᱮ ᱛᱟᱦᱮᱸᱫ ᱡᱮ ᱱᱚᱝᱠᱟ ᱱᱚᱝᱠᱟ ᱠᱟᱛᱮ ᱫᱚᱦᱚ ᱵᱟᱝ ᱜᱟᱱᱚᱜᱼᱟ, ᱱᱚᱣᱟ ᱫᱚ ᱪᱮᱛᱟᱱ ᱥᱮᱫ ᱛᱮ ᱟᱹᱪᱩᱨ ᱦᱩᱭᱩᱜᱼᱟ᱾ ᱟᱫᱚ ᱡᱩᱫᱤ ᱛᱤ ᱛᱤ ᱛᱮ, ᱦᱚᱸᱜᱼᱚᱭ ᱛᱤ ᱛᱮ ᱡᱩᱫᱤ ᱟᱹᱪᱩᱨ ᱵᱚᱱ ᱫᱟᱲᱮᱭᱟᱜ, ᱛᱤ ᱛᱮ ᱡᱩᱫᱤ ᱟᱹᱪᱩᱨ ᱯᱮ ᱫᱟᱲᱮᱭᱟᱜ ᱠᱟᱱ ᱠᱷᱟᱱ ᱫᱚ ᱟᱹᱰᱤ ᱢᱚᱡᱽ ᱜᱮ᱾ ᱦᱚᱸᱜᱼᱚᱭ ᱟᱹᱪᱩᱨᱚᱜ ᱠᱟᱱᱟ, ᱦᱮᱸ ᱥᱮ? ᱦᱚᱸᱜᱼᱚᱭ ᱪᱮᱛᱟᱱ ᱨᱮᱱᱟᱜ ᱦᱚᱸᱜᱼᱚ ᱱᱟ ᱥᱟᱵ ᱠᱟᱛᱮᱧ ᱟᱹᱪᱩᱨ ᱠᱮᱫᱟ, ᱦᱚᱸᱜᱼᱚᱭ ᱡᱟᱦᱟᱸ ᱨᱳᱴᱮᱥᱚᱱ ᱨᱮᱱᱟᱜ ᱤᱭᱟᱹ ᱢᱮᱱᱟᱜᱼᱟ, ᱱᱚᱣᱟ ᱛᱮᱧ ᱟᱹᱪᱩᱨ ᱠᱮᱫᱟ, ᱟᱹᱪᱩᱨ ᱠᱟᱛᱮ ᱱᱚᱸᱰᱮᱧ ᱤᱫᱤ ᱠᱮᱫᱟ, ᱱᱚᱸᱰᱮ ᱤᱫᱤ ᱠᱟᱛᱮ ᱱᱚᱝᱠᱟ ᱠᱤᱫᱟᱹᱧ᱾ ᱟᱫᱚ ᱪᱮᱫ ᱪᱤᱠᱟᱹᱭ ᱦᱩᱭᱩᱜᱼᱟ ᱢᱟᱥᱮ ᱞᱟᱹᱭ ᱯᱮᱥᱮ? ᱱᱚᱣᱟᱴᱟᱜ ᱦᱚᱸᱜᱼᱚ ᱱᱚᱣᱟ ᱵᱞᱮᱠ ᱦᱚᱸ ᱱᱤᱛᱚᱜ ᱫᱚ ᱠᱤᱱᱛᱩ ᱪᱮᱛᱟᱱ ᱨᱮ ᱢᱮᱱᱟᱜᱼᱟ᱾ ᱟᱫᱚ ᱚᱱᱟ ᱡᱟᱛᱮ ᱞᱟᱛᱟᱨ ᱨᱤᱧ ᱟᱬᱜᱚᱭ ᱢᱟ, ᱚᱱᱟ ᱡᱟᱛᱮ ᱞᱟᱛᱟᱨ ᱨᱤᱧ ᱤᱫᱤ ᱢᱟ, ᱟᱨᱦᱚᱸ ᱯᱚᱡᱤᱥᱚᱱ ᱨᱤᱧ ᱪᱟᱞᱟᱣᱱᱟ᱾ ᱯᱚᱡᱤᱥᱚᱱ ᱨᱮ ᱪᱟᱞᱟᱣ ᱠᱟᱛᱮ ᱦᱩᱭᱩᱜ ᱠᱟᱱᱟ ᱥᱮᱱᱰ ᱴᱩ, ᱮᱠᱫᱚᱢ ᱥᱮᱱᱰ ᱴᱩ ᱵᱮᱠ ᱜᱚᱫ ᱠᱟᱹᱫᱟᱹᱧ᱾ ᱵᱮᱠ ᱞᱮᱠᱷᱟᱱ ᱜᱮ ᱧᱮᱞ ᱯᱮ ᱯᱩᱨᱟᱹ ᱮᱠᱫᱚᱢ ᱚᱱᱟ ᱡᱟᱦᱟᱸ ᱰᱚᱠᱴᱚᱨᱥ ᱚᱞᱴᱟᱜ ᱪᱮᱫ ᱪᱮᱦᱨᱟ ᱯᱷᱩᱴᱟᱹᱣ ᱨᱟᱠᱟᱵ ᱮᱱᱟ, ᱦᱮᱸ ᱥᱮ ᱵᱟᱝ? ᱮᱱᱟᱱ ᱫᱚ ᱠᱟᱹᱴᱤᱡ ᱩᱱᱟᱹᱜ ᱵᱷᱟᱜᱮ ᱧᱚᱜ ᱵᱟᱝ ᱧᱮᱞᱚᱜ ᱠᱟᱱ ᱛᱟᱦᱮᱸᱫ, ᱱᱤᱛᱚᱜ ᱫᱚ ᱪᱮᱫ ᱪᱮᱦᱨᱟ ᱯᱷᱩᱴᱟᱹᱣ ᱨᱟᱠᱟᱵ ᱮᱱᱟ, ᱦᱮᱸ ᱥᱮ ᱵᱟᱝ? ᱞᱟᱹᱭ ᱛᱟᱵᱚᱱ ᱯᱮ᱾ ᱦᱳᱭ ᱫᱟᱫᱟ᱾ ᱟᱫᱚ ᱴᱳᱴᱟᱞ ᱛᱤᱱᱟᱹᱜ ᱞᱮᱭᱟᱨ ᱤᱧ ᱤᱭᱩᱡᱽ ᱠᱟᱫᱟ, ᱟᱫᱚ ᱦᱚᱸᱜᱼᱚᱸᱰᱮ ᱧᱮᱞ ᱛᱟᱵᱚᱱ ᱯᱮ᱾ ᱱᱚᱸᱰᱮ ᱟᱨᱚ ᱯᱷᱳᱴᱳ ᱨᱮ, ᱤᱧᱟᱹᱜ ᱯᱷᱳᱴᱳ ᱨᱤᱧ ᱠᱞᱤᱠ ᱠᱮᱫᱟ᱾ ᱟᱫᱚ ᱦᱚᱸᱜᱼᱚᱸᱰᱮ ᱞᱮᱭᱟᱨ ᱨᱮᱱᱟᱜ ᱡᱟᱦᱟᱸ ᱚᱯᱥᱮᱱ ᱢᱮᱱᱟᱜᱼᱟ, ᱱᱚᱜᱼᱚᱭ ᱞᱮᱭᱟᱨᱥ ᱨᱮᱱᱟᱜ ᱯᱮ ᱵᱩᱡᱽ ᱫᱟᱲᱮᱭᱟᱜᱼᱟ, 1, 2, 3, 4, ᱴᱳᱴᱟᱞ ᱯᱩᱱᱭᱟ ᱜᱚᱴᱟᱝ, ᱯᱩᱱᱭᱟᱹ ᱞᱮᱭᱟᱨ ᱢᱟᱱᱮ ᱤᱭᱩᱡᱽ ᱦᱩᱭ ᱠᱟᱱᱟ ᱱᱚᱸᱰᱮ ᱚᱞ᱾ ᱱᱚᱜᱼᱚᱭ ᱛᱚᱨᱟ ᱤᱧᱟᱹᱜ ᱯᱳᱭᱞᱳ ᱨᱮᱫᱚ ᱤᱧ ᱢᱤᱱᱟᱹᱧᱟ, ᱤᱱᱟᱹ ᱛᱟᱭᱚᱢ ᱰᱚᱠᱴᱚᱨᱥ ᱢᱮᱱᱟᱜᱼᱟ, ᱤᱱᱟᱹ ᱛᱟᱭᱚᱢ ᱵᱞᱮᱠ ᱜᱨᱮᱰᱤᱭᱮᱱᱴ ᱮᱠᱫᱚᱢ, ᱟᱨ ᱢᱩᱪᱟᱹᱫ ᱨᱮᱫᱚ ᱢᱮᱱᱟᱜᱼᱟ ᱵᱮᱠᱜᱨᱟᱣᱩᱱᱰ ᱨᱮᱱᱟᱜ ᱡᱟᱦᱟᱸ ᱠᱟᱞᱟᱨ ᱠᱟᱱᱟ᱾ ᱱᱚᱣᱟ ᱠᱟᱞᱟᱨ ᱨᱮᱱᱟᱜ ᱪᱮᱫ ᱧᱩᱛᱩᱢ ᱤᱧ ᱫᱚ ᱵᱟᱹᱧ ᱵᱟᱲᱟᱭᱟ, ᱢᱚᱴᱟᱢᱩᱴᱤ ᱠᱟᱭᱨᱟ ᱥᱟᱠᱟᱢ ᱨᱮᱱᱟᱜ ᱜᱮ ᱯᱷᱮᱰ ᱵᱷᱟᱨᱡᱮᱱ ᱱᱚᱣᱟ ᱫᱚ᱾ ᱛᱚ ᱦᱚᱸᱜᱼᱚ ᱱᱚᱝᱠᱟ ᱟᱨᱠᱤ᱾ ᱛᱚ ᱢᱤᱫᱴᱟᱝ ᱢᱚᱴᱟᱢᱩᱴᱤ ᱵᱷᱟᱜᱮ ᱦᱮᱡ ᱮᱱᱟ᱾ ᱟᱨᱚ ᱡᱩᱫᱤ ᱵᱷᱟᱜᱮ ᱯᱮ ᱧᱮᱞ ᱦᱚᱪᱚᱭᱟ, ᱟᱨᱚ ᱱᱚᱣᱟᱜᱤᱧ ᱤᱭᱟᱹ ᱠᱮᱫᱟ, ᱥᱚᱨᱤ, ᱞᱟᱛᱟᱨ, ᱟᱪᱪᱷᱟ, ᱱᱚᱣᱟ ᱫᱚ ᱟᱨᱚ ᱱᱚᱰᱮ ᱠᱷᱚᱱᱟᱜ ᱜᱮ, ᱮᱠᱪᱩᱭᱮᱞᱤ ᱱᱚᱰᱮ ᱠᱷᱚᱱᱟᱜ ᱜᱮ ᱤᱭᱟᱹ ᱜᱟᱱᱚᱜᱼᱟ᱾ ᱤᱧ ᱫᱚ ᱱᱚᱰᱮ ᱠᱷᱚᱱᱟᱜ ᱤᱧ ᱟᱹᱜᱩᱭᱮᱫᱟ, ᱦᱟᱯᱮ, ᱜᱨᱮᱰᱤᱭᱮᱱᱴ ᱠᱷᱚᱱᱟᱜ ᱜᱮ ᱟᱨᱚ ᱢᱤᱫᱴᱟᱝ ᱤᱧ ᱟᱹᱜᱩ ᱠᱮᱫᱟ᱾ ᱟᱨᱦᱚᱸ ᱠᱟᱹᱴᱤᱡ ᱵᱷᱟᱜᱮ ᱧᱚᱜ ᱡᱟᱛᱮ ᱧᱮᱞᱚᱜ ᱢᱟ᱾ ᱢᱚᱴᱟᱢᱩᱴᱤ ᱢᱤᱫᱴᱟᱝ ᱵᱷᱟᱜᱮ ᱧᱚᱜ ᱧᱮᱞᱚᱜ ᱢᱟ᱾ ᱱᱚᱰᱮ ᱦᱚᱸ ᱱᱚᱝᱠᱟ, ᱱᱚᱰᱮ ᱦᱚᱸ ᱱᱚᱝᱠᱟᱢ ᱫᱚᱦᱚ ᱠᱮᱫᱟ᱾ ᱢᱚᱴᱟᱢᱩᱴᱤ ᱢᱤᱫᱴᱟᱝ, ᱢᱟᱱᱮ, ᱪᱮᱫ ᱤᱧ ᱞᱟᱹᱭᱟ, ᱱᱚᱣᱟ ᱰᱤᱡᱟᱭᱤᱱ ᱱᱚᱝᱠᱟᱢ ᱵᱮᱱᱟᱣ ᱞᱮᱠᱷᱟᱱ ᱜᱮ ᱡᱟᱦᱟᱸᱭ ᱡᱩᱫᱤ ᱮᱠᱫᱚᱢ ᱜᱮ ᱪᱮᱫ ᱦᱚᱸ ᱵᱟᱭ ᱵᱟᱲᱟᱭᱟ, ᱩᱱᱤ ᱫᱚ ᱯᱚᱭᱥᱟᱭ ᱮᱢᱟᱢ ᱜᱮᱭᱟ᱾ ᱮᱠᱪᱩᱭᱮᱞᱤ ᱱᱚᱣᱟ ᱫᱚ ᱮᱨᱮ ᱜᱮᱨᱮ ᱦᱚᱲ ᱡᱟᱦᱟᱸᱭ ᱛᱟᱦᱮᱸ ᱫᱚ ᱵᱟᱠᱚ ᱵᱮᱱᱟᱣ ᱫᱟᱲᱮᱭᱟᱜᱼᱟ᱾ ᱱᱤᱛᱚᱜ ᱟᱯᱮ ᱯᱮ ᱥᱮᱬᱟᱭᱮᱫᱟ, ᱜᱨᱟᱯᱷᱤᱠ ᱰᱤᱡᱟᱭᱱᱟᱨ ᱯᱮ ᱵᱮᱱᱟᱜ ᱠᱟᱱᱟ, ᱟᱫᱚ ᱮᱨᱯᱚᱨ ᱠᱷᱚᱱ ᱟᱯᱮ ᱯᱮ ᱵᱮᱱᱟᱣ ᱫᱟᱲᱮᱭᱟᱜᱼᱟ᱾ ᱱᱚᱣᱟ ᱠᱚ ᱞᱟᱹᱜᱤᱫ ᱠᱤ ᱟᱫᱚ ᱪᱮᱫᱟᱜ ᱯᱚᱭᱥᱟ ᱵᱟᱢ ᱦᱟᱛᱟᱣ ᱛᱟᱭᱟ? ᱢᱟ ᱞᱟᱹᱭ ᱢᱮ, ᱡᱟᱦᱟᱸᱭ ᱵᱟᱭ ᱵᱟᱲᱟᱭᱟ, ᱩᱱᱤ ᱡᱩᱫᱤ ᱱᱚᱝᱠᱟᱢ ᱵᱮᱱᱟᱣ ᱠᱟᱛᱟᱭᱟ, ᱪᱮᱫᱟᱜ ᱯᱚᱭᱥᱟ ᱵᱟᱭ ᱮᱢᱟᱢᱟ? ᱱᱚᱣᱟ ᱛᱚ ᱢᱤᱫᱴᱟᱝ ᱥᱠᱤᱞ ᱠᱟᱱᱟ ᱥᱮ, ᱱᱚᱣᱟ ᱫᱚ ᱡᱚᱛᱚ ᱦᱚᱲ ᱵᱟᱠᱚ ᱫᱟᱲᱮᱭᱟᱜᱼᱟ ᱛᱚ᱾ ᱟᱯᱮ ᱛᱚ ᱟᱹᱰᱤ ᱫᱤᱱ ᱠᱷᱚᱱᱟᱜ ᱯᱮ ᱧᱮᱞ ᱠᱟᱫᱟ ᱡᱮ ᱵᱚᱦᱚᱜ ᱞᱟᱛᱟᱨ ᱨᱮ ᱪᱤᱠᱟᱹᱛᱮ ᱚᱞ ᱨᱟᱠᱟᱵ ᱠᱟᱱᱟ, ᱵᱚᱦᱚᱜ ᱪᱮᱛᱟᱱ ᱴᱷᱮᱱ ᱨᱮ ᱪᱮᱫᱟᱜ ᱱᱚᱝᱠᱟ ᱪᱟᱞᱟᱜ ᱠᱟᱱᱟ, ᱦᱟᱱᱟ ᱪᱟᱜ ᱠᱟᱱᱟ, ᱱᱚᱣᱟ ᱪᱟᱜ ᱠᱟᱱᱟ, ᱦᱮᱸ ᱥᱮ ᱵᱟᱝ? ᱦᱮᱸ᱾ ᱛᱚ ᱱᱚᱝᱠᱟ ᱦᱩᱭᱱᱟ᱾ ᱟᱨ ᱢᱤᱫᱴᱟᱝ ᱰᱤᱡᱟᱭᱤᱱ ᱤᱧ ᱩᱫᱩᱜ ᱟᱯᱮ ᱠᱟᱱᱟ, ᱟᱨ ᱢᱤᱫᱴᱟᱝ ᱰᱤᱡᱟᱭᱤᱱ ᱤᱧ ᱩᱫᱩᱜ ᱟᱯᱮ ᱠᱟᱱᱟ, ᱧᱮᱞ ᱯᱮ᱾ ᱡᱚᱛᱚ ᱮᱠᱫᱚᱢ ᱵᱷᱟᱜᱮ ᱴᱷᱤᱠ ᱧᱮᱞ ᱤᱭᱟᱹ ᱯᱮ, ᱤᱱᱟᱹ ᱛᱟᱭᱚᱢ ᱟᱫᱚ ᱟᱯᱮ ᱢᱤᱫ ᱦᱚᱲ ᱢᱤᱫ ᱦᱚᱲ ᱥᱠᱨᱤᱱ ᱥᱮᱭᱟᱨ ᱦᱚᱪᱚ ᱢᱮᱛᱟ ᱯᱮᱭᱟᱹᱧ᱾ ᱟᱫᱚ ᱩᱱᱠᱩ ᱠᱚᱜᱮ ᱥᱠᱨᱤᱱ ᱥᱮᱭᱟᱨ ᱠᱟᱛᱮ ᱟᱫᱚ ᱫᱤᱥᱚᱢ ᱦᱚᱲ ᱩᱫᱩᱜ ᱟᱠᱚ ᱛᱟᱵᱚᱱ ᱯᱮ ᱪᱮᱫᱠᱟ ᱯᱮ ᱫᱟᱲᱮᱭᱟᱜ ᱠᱟᱱᱟ᱾ Instagram post, Instagram square, Instagram post ᱨᱮᱵᱚᱱ ᱦᱮᱡ ᱮᱱᱟ᱾ ᱢᱚᱴᱟᱢᱩᱴᱤ ᱢᱤᱫᱴᱟᱝ ᱰᱤᱡᱟᱭᱤᱱ ᱵᱮᱱᱟᱣ ᱦᱩᱭᱩᱜ ᱛᱟᱵᱚᱱᱟ᱾ ᱱᱤᱛᱚᱜ ᱫᱚ ᱡᱚᱛᱚ ᱠᱤᱪᱷᱩ ᱜᱮ ᱦᱩᱭᱱᱟ, ᱱᱤᱛᱚᱜ ᱫᱚ ᱚᱞᱪᱤᱠᱤ ᱛᱮᱵᱚᱱ ᱠᱚᱨᱟᱣ ᱟᱵᱚᱱ᱾ ᱦᱮᱸ, ᱮᱞᱤᱢᱮᱱᱴ ᱨᱮᱵᱚᱱ ᱪᱟᱞᱟᱣ ᱮᱱᱟ᱾ ᱮᱞᱤᱢᱮᱱᱴ ᱨᱮ ᱪᱟᱞᱟᱣ ᱠᱟᱛᱮ ᱦᱩᱭᱩᱜ ᱠᱟᱱᱟ, ᱪᱮᱫ ᱵᱚᱱ ᱤᱭᱟᱹᱭᱟ? ᱱᱤᱛᱚᱜ ᱫᱚ ᱪᱮᱫ ᱵᱚᱱ ᱵᱮᱱᱟᱣᱟ? ᱱᱤᱛᱚᱜ ᱫᱚ ᱦᱩᱭᱩᱜ ᱠᱟᱱᱟ ᱮᱞᱤᱢᱮᱱᱴ ᱨᱮᱱᱟᱜ ᱜᱮ ᱢᱤᱫᱴᱟᱝ ᱵᱮᱱᱟᱣ ᱫᱟᱹᱧ᱾ ᱦᱩᱭᱩᱜ ᱠᱟᱱᱟ SUV, SUV ᱠᱟᱨ, ᱢᱤᱫᱴᱟᱝ SUV ᱠᱟᱨ ᱵᱚᱱ ᱤᱭᱟᱹᱭᱟ᱾ ᱜᱨᱟᱯᱷᱤᱠ ᱨᱮᱵᱚᱱ ᱪᱟᱞᱟᱣᱱᱟ᱾ ᱜᱨᱟᱯᱷᱤᱠ ᱨᱮ ᱪᱟᱞᱟᱣ ᱠᱟᱛᱮ ᱱᱚᱜᱼᱚᱭᱴᱟᱜ ᱠᱟᱨ ᱤᱧ ᱠᱩᱥᱤᱭᱟᱜ ᱠᱟᱱᱟ, ᱜᱨᱤᱱ ᱠᱟᱞᱟᱨ ᱨᱮᱱᱟᱜ ᱠᱟᱨ ᱱᱚᱰᱮ ᱵᱚᱱ ᱟᱹᱜᱩ ᱠᱮᱫᱟ᱾ ᱟᱨ ᱚᱱᱠᱟ ᱱᱚᱝᱠᱟ ᱛᱟᱞᱟ ᱨᱮᱫᱚ ᱛᱤᱥ ᱦᱚᱸ ᱠᱟᱨ ᱠᱚ ᱟᱞᱚᱯᱮ ᱫᱚᱦᱚᱭᱟ, ᱡᱟᱦᱟᱱᱟᱜ ᱜᱮᱯᱮ ᱰᱤᱡᱟᱭᱤᱱᱟ ᱥᱚᱵ ᱥᱚᱢᱚᱭ ᱞᱟᱛᱟᱨ ᱨᱮ ᱚᱞᱣᱮᱡᱽ ᱱᱚᱝᱠᱟ ᱟᱹᱜᱩᱭ ᱛᱟᱵᱚᱱ ᱯᱮ, ᱦᱮᱸ ᱥᱮ᱾ ᱟᱹᱜᱩ ᱠᱟᱛᱮ ᱟᱨ ᱡᱩᱫᱤ ᱠᱟᱹᱴᱤᱡ ᱥᱮᱰᱳ ᱯᱮ ᱤᱭᱩᱡᱽ ᱫᱟᱲᱮᱭᱟᱜᱼᱟ, ᱧᱮᱞ ᱯᱮ ᱟᱨᱦᱚᱸ ᱟᱹᱰᱤ ᱪᱮᱦᱨᱟ ᱧᱮᱞᱚᱜᱼᱟ᱾ ᱚᱱᱠᱟ ᱞᱟᱛᱟᱨ ᱧᱚᱜ ᱪᱟᱞᱟᱣ ᱠᱟᱛᱮ ᱱᱚᱜᱼᱚᱭ ᱡᱮ ᱪᱟᱠᱟ, ᱱᱚᱣᱟ ᱨᱮᱱᱟᱜ ᱡᱟᱦᱟᱸ ᱪᱟᱠᱟ ᱢᱮᱱᱟᱜᱼᱟ, ᱦᱩᱭᱤᱞ ᱢᱮᱱᱟᱜᱼᱟ, ᱚᱱᱟᱨᱮ ᱥᱮᱰᱳ, ᱦᱚᱸ ᱚᱸᱰᱮ ᱮᱞᱤᱢᱮᱱᱴ ᱨᱮ ᱪᱟᱞᱟᱣ ᱠᱟᱛᱮ ᱥᱚᱨᱤ, ᱵᱞᱮᱠ ᱥᱮᱰᱳ ᱚᱞ ᱯᱮ, ᱵᱞᱮᱠ ᱥᱮᱰᱳ᱾ ᱦᱳᱭ, ᱵᱞᱮᱠ ᱥᱮᱰᱳ ᱯᱮ ᱚᱞ ᱞᱮᱠᱷᱟᱱ ᱜᱮ ᱥᱮᱰᱳ ᱨᱮᱱᱟᱜ ᱤᱭᱟᱹ ᱢᱟᱱᱮ ᱯᱮ ᱵᱟᱲᱟᱭᱟ? ᱥᱮᱰᱳ ᱨᱮᱱᱟᱜ ᱵᱟᱝ ᱤᱭᱟᱹ ᱥᱟᱱᱛᱟᱲ ᱢᱟᱱᱮ ᱫᱚ ᱪᱮᱫ? ᱡᱟᱦᱟᱸᱭ ᱯᱮ ᱵᱟᱲᱟᱭᱟ? ᱞᱟᱹᱭ ᱠᱞᱟᱥ᱾ ᱩᱢᱩᱞ, ᱦᱳᱭ᱾ ᱩᱢᱩᱞ, ᱩᱢᱩᱞ᱾ ᱩᱢᱩᱞ᱾ ᱦᱳᱭ᱾ ᱟᱫᱚ ᱡᱟᱛᱮ ᱥᱟᱹᱨᱤ ᱥᱟᱹᱨᱤ ᱜᱮ ᱵᱩᱡᱷᱟᱹᱜ ᱢᱟ, ᱢᱟᱱᱮ ᱰᱤᱡᱟᱭᱤᱱ ᱞᱮᱠᱟ ᱜᱮ ᱵᱩᱡᱷᱟᱹᱜ ᱢᱟ᱾ ᱟᱫᱚ ᱦᱚᱸᱜᱼᱚᱭ ᱡᱮ ᱥᱮᱰᱳ ᱦᱮᱡ ᱮᱱᱟ, ᱜᱨᱟᱯᱷᱤᱠ ᱨᱤᱧ ᱪᱟᱞᱟᱣ ᱮᱱᱟ, ᱱᱚᱜᱼᱚᱭ ᱱᱩᱱᱟᱹᱜ ᱜᱚᱴᱟᱝ ᱥᱮᱰᱳ ᱦᱮᱡ ᱮᱱᱟ᱾ ᱟᱫᱚ ᱤᱧ ᱱᱚᱣᱟᱴᱟᱜ ᱤᱧ ᱵᱟᱪᱷᱟᱣ ᱠᱮᱫᱟ᱾ ᱰᱤᱡᱟᱭᱤᱱ ᱰᱤᱡᱟᱭᱤᱱ ᱛᱮᱜᱮ ᱦᱚᱸᱜᱼᱚᱭ ᱢᱤᱫᱴᱟᱝ ᱥᱮᱰᱳ ᱠᱟᱱᱟ, ᱩᱢᱩᱞ ᱠᱟᱱᱟ, ᱦᱮᱸ᱾ ᱟᱫᱚ ᱚᱱᱟᱢ ᱦᱩᱰᱤᱧ ᱠᱮᱫᱟ, ᱦᱩᱰᱤᱧ ᱠᱟᱛᱮ ᱚᱠᱟ ᱨᱮᱵᱚᱱ ᱤᱫᱤᱭᱟ ᱢᱟᱥᱮ ᱞᱟᱹᱭ ᱯᱮ ᱥᱮ? ᱦᱚᱸᱜᱼᱚᱭ ᱪᱤᱠᱟ ᱧᱮᱞᱚᱜ ᱠᱟᱱᱟ ᱵᱚᱠᱚᱧ, ᱞᱟᱹᱭ ᱯᱮ, ᱪᱤᱠᱟ ᱵᱩᱡᱷᱟᱹᱜ ᱠᱟᱱᱟ? ᱪᱟᱠᱟ ᱥᱟᱹᱨᱤ ᱥᱟᱹᱨᱤ ᱚᱛ ᱨᱮ ᱵᱟᱹᱭᱥᱟᱹᱣ ᱠᱟᱱ ᱞᱮᱠᱟ, ᱦᱮᱸ ᱥᱮ ᱵᱟᱝ? ᱤᱱᱟᱹ ᱛᱟᱭᱚᱢ ᱟᱨ ᱢᱤᱫᱴᱟᱝ ᱡᱷᱚᱛᱚ ᱪᱟᱠᱟ ᱨᱮ ᱦᱚᱸᱜᱼᱚᱭ ᱱᱚᱸᱰᱮᱧ ᱟᱹᱜᱩ ᱠᱮᱫᱟ ᱢᱤᱫᱴᱟᱝ, ᱟᱨ ᱢᱤᱫᱴᱟᱝ ᱚᱸᱰᱮ ᱜᱤᱧ ᱰᱩᱯᱞᱤᱠᱮᱴ ᱠᱮᱫᱟ, ᱰᱩᱯᱞᱤᱠᱮᱴ ᱠᱟᱛᱮ ᱟᱨ ᱱᱚᱸᱰᱮᱧ ᱟᱹᱜᱩ ᱠᱮᱫᱟ᱾ ᱪᱤᱠᱟ ᱧᱮᱞᱚᱜ ᱠᱟᱱᱟ ᱞᱟᱹᱭ ᱯᱮ ᱢᱟ? ᱥᱟᱹᱨᱤ ᱥᱟᱹᱨᱤ ᱜᱮ ᱚᱛ ᱨᱮ ᱫᱚᱲᱚᱢ ᱟᱠᱟᱱ ᱞᱮᱠᱟ ᱵᱩᱡᱷᱟᱹᱜ ᱠᱟᱱᱟ ᱥᱮ? ᱦᱮᱸ᱾ ᱟᱨᱦᱚᱸ ᱟᱫᱚ ᱛᱟᱹᱣ ᱨᱮᱦᱚᱸ ᱚᱱᱟ ᱥᱮᱰᱳ ᱛᱮ ᱪᱮᱛᱟᱱ ᱨᱤᱧ ᱵᱟᱹᱭᱥᱟᱹᱣ ᱠᱟᱫᱟ, ᱛᱟᱹᱣ ᱨᱮᱦᱚᱸ ᱵᱷᱟᱜᱮ ᱴᱷᱤᱠ ᱵᱟᱝ ᱵᱩᱡᱷᱟᱹᱜ ᱠᱟᱱᱟ᱾ ᱟᱨᱚᱧ ᱵᱷᱟᱜᱮ ᱴᱷᱤᱠ ᱫᱤᱧ, ᱟᱫᱚ ᱚᱱᱟ ᱞᱮᱭᱟᱨ ᱨᱮ ᱪᱟᱞᱟᱣ ᱠᱟᱛᱮ ᱟᱨᱦᱚᱸ ᱠᱟᱨ ᱨᱮᱢ ᱥᱤᱞᱮᱠᱴ ᱠᱮᱫᱟ, ᱠᱟᱨ ᱨᱮᱫᱚ ᱮᱠᱫᱚᱢ ᱚᱱᱟ ᱞᱮᱭᱟᱨ, ᱚᱱᱟ ᱯᱚᱡᱤᱥᱚᱱ ᱨᱮᱢ ᱪᱟᱞᱟᱣ ᱮᱱᱟ, ᱯᱚᱡᱤᱥᱚᱱ ᱨᱮ ᱪᱟᱞᱟᱣ ᱠᱟᱛᱮ ᱯᱷᱨᱚᱱᱴ ᱠᱮᱫᱟᱢ᱾ ᱦᱮᱸ, ᱯᱷᱨᱚᱱᱴ ᱨᱮ ᱱᱤᱛᱚᱜ ᱫᱚ ᱮᱠᱫᱚᱢ ᱯᱟᱨᱯᱷᱮᱠᱴ, ᱦᱮᱸ ᱥᱮ ᱵᱟᱝ? ᱪᱤᱠᱟ ᱧᱮᱞᱚᱜ ᱠᱟᱱᱟ ᱞᱟᱹᱭ ᱯᱮ ᱰᱤᱡᱟᱭᱤᱱ ᱨᱮ? ᱚᱱᱟ ᱠᱮᱞᱮᱱᱰᱟᱨ ᱠᱚᱨᱮ, ᱤᱭᱟᱹ ᱠᱚᱨᱮ ᱯᱮ ᱧᱮᱞ ᱫᱚ, ᱫᱚᱲᱚᱢ ᱟᱠᱟᱱᱟ, ᱫᱚᱦᱚ ᱠᱟᱫᱟ ᱠᱚ, ᱥᱟᱹᱨᱤ ᱥᱟᱹᱨᱤ ᱠᱟᱨ ᱫᱚᱦᱚ ᱠᱟᱜ ᱞᱮᱠᱟ ᱵᱩᱡᱷᱟᱹᱜ ᱠᱟᱱᱟ, ᱦᱮᱸ ᱥᱮ ᱵᱟᱝ? ᱟᱨ ᱤᱧ ᱡᱩᱫᱤ ᱱᱚᱝᱠᱟ, ᱦᱚᱸᱜᱼᱚ ᱱᱚᱝᱠᱟ ᱡᱩᱫᱤ ᱟᱯᱮ ᱡᱩᱫᱤ ᱱᱚᱝᱠᱟ ᱯᱮ ᱫᱚᱦᱚ ᱠᱟᱜᱼᱟ, ᱚᱱᱟ ᱫᱚ ᱦᱟᱱᱮ ᱴᱟᱸᱜᱟᱣ ᱠᱟᱫᱟ ᱠᱚ ᱥᱮ ᱪᱤᱠᱟᱹ ᱠᱟᱫᱟ ᱠᱚ, ᱚᱱᱟ ᱫᱚ ᱡᱟᱦᱟᱸᱭ ᱛᱟᱦᱟᱸᱭ ᱜᱮᱠᱚ ᱵᱮᱱᱟᱣ ᱫᱟᱲᱮᱭᱟᱜᱼᱟ᱾ ᱡᱟᱦᱟᱸᱭ ᱜᱨᱟᱯᱷᱤᱠ ᱰᱤᱡᱟᱭᱱᱟᱨ ᱵᱟᱝ ᱠᱟᱱᱟ ᱠᱚ, ᱩᱱᱠᱩ ᱱᱚᱝᱠᱟᱱ ᱵᱷᱩᱞ ᱠᱚ ᱠᱚᱨᱟᱣᱟ᱾ ᱢᱮᱱᱠᱷᱟᱱ ᱟᱯᱮ ᱫᱚ ᱜᱨᱟᱯᱷᱤᱠ ᱰᱤᱡᱟᱭᱱᱟᱨ ᱯᱮ ᱵᱮᱱᱟᱜ ᱠᱟᱱᱟ, ᱢᱟᱱᱮ ᱦᱳᱭ, ᱚᱱᱠᱟ ᱡᱤᱱᱤᱥ ᱵᱮᱱᱟᱣ ᱦᱩᱭᱩᱜ ᱛᱟᱯᱮᱭᱟ᱾ ᱡᱟᱦᱟᱸ ᱴᱷᱮᱱ ᱚᱱᱟ ᱡᱤᱱᱤᱥ ᱫᱚᱲᱚᱢ ᱟᱠᱟᱱᱟ, ᱫᱚᱲᱚᱢ ᱟᱠᱟᱱᱟ, ᱚᱱᱟ ᱨᱮᱱᱟᱜ ᱚᱱᱟ ᱥᱮᱰᱳ ᱯᱮ ᱮᱢᱟᱜ ᱠᱷᱟᱱ ᱫᱚ, ᱛᱟᱦᱚᱞᱮ ᱟᱯᱮ ᱫᱚ ᱜᱨᱟᱯᱷᱤᱠ ᱰᱤᱡᱟᱭᱱᱟᱨ ᱠᱟᱱᱟ ᱯᱮ, ᱯᱨᱚᱯᱷᱮᱥᱚᱱᱟᱞ ᱜᱨᱟᱯᱷᱤᱠ ᱰᱤᱡᱟᱭᱱᱟᱨ ᱠᱚ ᱢᱮᱛᱟ ᱯᱮᱭᱟ᱾ ᱵᱩᱡᱷᱟᱹᱣ ᱠᱮᱫᱟ ᱯᱮ? ᱛᱟᱦᱚᱞᱮ ᱚᱱᱟ ᱥᱮᱰᱳ ᱨᱮᱱᱟᱜ ᱤᱭᱩᱡᱽ ᱦᱚᱸᱧ ᱥᱮᱬᱟ ᱟᱯᱮᱭᱟ, ᱥᱮᱰᱳ ᱨᱮᱱᱟᱜ ᱤᱭᱩᱡᱽ ᱚᱠᱟ ᱠᱚᱨᱮ ᱠᱚ ᱤᱭᱩᱡᱟ᱾ ᱟᱫᱚ ᱥᱮᱰᱳ ᱡᱩᱫᱤ ᱟᱢ ᱡᱩᱫᱤ ᱦᱩᱭᱩᱜ ᱠᱟᱱᱟ ᱦᱟᱸᱰᱮ ᱱᱟᱰᱮ, ᱤᱧ ᱢᱤᱫᱴᱟᱝ ᱟᱨᱚᱧ ᱩᱫᱩᱜ ᱟᱯᱮ ᱠᱟᱱᱟ, ᱥᱮᱰᱳ ᱡᱩᱫᱤ ᱦᱟᱸᱰᱮ ᱱᱟᱰᱮ ᱡᱩᱫᱤ ᱥᱮᱰᱳᱢ ᱤᱭᱩᱡᱟ, ᱚᱱᱠᱟ ᱫᱚ ᱵᱟᱠᱚ ᱤᱭᱩᱡᱽ ᱜᱮᱭᱟ ᱥᱮ᱾ ᱢᱟᱱᱮ ᱮᱡᱽ ᱧᱮᱞ ᱯᱮ, ᱢᱟᱱᱮ ᱠᱚᱱ ᱠᱚᱱ ᱨᱮᱠᱚ ᱤᱭᱩᱡᱽ ᱟᱠᱚ, ᱠᱚᱱ ᱠᱚᱱ ᱠᱚᱨᱮ᱾ ᱢᱟᱱᱮ ᱟᱨ ᱱᱚᱣᱟ ᱡᱟᱦᱟᱸ ᱫᱚᱲᱚᱢ ᱟᱠᱟᱱᱟ, ᱱᱚᱣᱟ ᱪᱟᱠᱟ ᱛᱮᱫ ᱡᱟᱦᱟᱸ, ᱪᱟᱠᱟ ᱨᱮᱱᱟᱜ ᱚᱱᱟ, ᱱᱚᱣᱟ ᱠᱟᱨ ᱨᱮᱱᱟᱜ ᱡᱟᱦᱟᱸ ᱪᱟᱠᱟ ᱞᱟᱛᱟᱨ ᱨᱮ ᱫᱚᱲᱚᱢ ᱟᱠᱟᱱᱟ, ᱚᱱᱮ ᱚᱱᱟᱛᱮ ᱚᱸᱰᱮ ᱜᱮᱛᱚ ᱟᱢ ᱢᱤᱫᱴᱟᱝ ᱡᱚᱠᱷᱚᱱ ᱪᱷᱚᱵᱤᱢ ᱛᱩᱞᱟᱹᱜᱼᱟ, ᱢᱟᱱᱮ ᱧᱮᱞ ᱯᱮ, ᱜᱨᱟᱯᱷᱤᱠ ᱰᱤᱡᱟᱭᱱᱟᱨ ᱢᱟᱱᱮ ᱪᱮᱫ? ᱪᱷᱚᱵᱤ ᱟᱢᱮᱢ ᱵᱮᱱᱟᱣ ᱮᱫᱟ, ᱯᱷᱳᱴᱳ ᱟᱢᱮᱢ ᱰᱤᱡᱟᱭᱤᱱ ᱠᱟᱛᱮᱢ ᱵᱮᱱᱟᱣ ᱮᱫᱟ, ᱦᱮᱸ ᱥᱮ ᱵᱟᱝ? ᱟᱨ ᱯᱷᱳᱴᱳ ᱡᱩᱫᱤ ᱡᱚᱠᱷᱚᱱ ᱢᱳᱵᱟᱭᱤᱞ ᱛᱮᱢ ᱛᱩᱞᱟᱹᱣ ᱫᱟ ᱥᱮ ᱠᱮᱢᱮᱨᱟ ᱛᱮᱢ ᱛᱩᱞᱟᱹᱣ ᱫᱟ, ᱩᱱ ᱫᱚ ᱦᱩᱭᱩᱜ ᱠᱟᱱᱟ ᱯᱩᱨᱟᱹᱯᱩᱨᱤ ᱟᱢᱟᱜ ᱤᱢᱮᱡᱽ ᱦᱩᱭᱩᱜ ᱠᱟᱱᱟ, ᱟᱢᱟᱜ ᱤᱢᱮᱡᱽ ᱮ ᱯᱷᱳᱴᱳᱭᱮᱫ ᱛᱟᱢᱟᱭ, ᱠᱞᱤᱠᱮᱫ ᱛᱟᱢᱟᱭ, ᱦᱮᱸ ᱥᱮ ᱵᱟᱝ? ᱠᱚᱱᱵᱷᱮᱠᱥ ᱞᱮᱱᱥ, ᱟᱨᱚ ᱪᱮᱫ ᱪᱮᱫ ᱞᱮᱱᱥ ᱢᱮᱱᱟᱜ ᱫᱚ, ᱛᱚ ᱚᱱᱟ ᱞᱮᱱᱥ ᱛᱮ ᱟᱢᱜᱮ ᱡᱮᱨᱚᱠᱥ ᱮᱫ ᱢᱮᱭᱟ, ᱟᱢᱟᱜ ᱯᱩᱨᱟᱹ ᱢᱤᱫᱴᱟᱝ ᱪᱷᱚᱵᱤ ᱵᱮᱱᱟᱣ ᱫᱟ ᱟᱢ ᱞᱮᱠᱟ᱾ ᱟᱫᱚ ᱚᱱᱟ ᱡᱟᱦᱟᱸ ᱪᱷᱚᱵᱤ ᱠᱮᱢᱮᱨᱟ ᱛᱮᱫᱚ ᱪᱷᱚᱵᱤ ᱛᱩᱞᱟᱹᱣ ᱫᱟᱭ, ᱟᱨ ᱜᱨᱟᱯᱷᱤᱠ ᱰᱤᱡᱟᱭᱱᱟᱨ ᱠᱚᱫᱚ ᱚᱱᱟ ᱪᱷᱚᱵᱤ ᱠᱚᱜᱮ ᱠᱚ ᱵᱮᱱᱟᱣᱟ ᱠᱚ, ᱰᱤᱡᱟᱭᱤᱱ ᱠᱟᱛᱮ ᱠᱚ ᱵᱮᱱᱟᱣᱟ᱾ ᱵᱩᱡᱷᱟᱹᱣ ᱠᱮᱫᱟ ᱯᱮ? ᱟᱫᱚ ᱚᱱᱟ ᱟᱫᱚ ᱛᱤᱨᱮ ᱟᱢ ᱢᱤᱫᱴᱟᱝ ᱜᱨᱟᱯᱷᱤᱠ ᱰᱤᱡᱟᱭᱱᱟᱨ, ᱢᱤᱫᱴᱟᱝ ᱰᱤᱡᱟᱭᱱᱟᱨ ᱛᱤᱨᱮ ᱵᱷᱟᱜᱮᱢ ᱵᱮᱱᱟᱜᱼᱟ, ᱛᱤᱨᱮ ᱟᱢ ᱦᱩᱭᱩᱜ ᱠᱟᱱᱟ ᱟᱢ ᱯᱚᱭᱥᱟ ᱮᱢ ᱞᱟᱹᱜᱤᱫ ᱦᱚᱲ ᱠᱚ ᱫᱟᱹᱲ ᱵᱟᱲᱟᱭᱟᱠᱚ, ᱛᱤᱨᱮ ᱠᱚ ᱵᱮᱱᱟᱣ ᱠᱚᱣᱟ? ᱡᱚᱠᱷᱚᱱ ᱦᱩᱭᱩᱜ ᱠᱟᱱᱟ ᱟᱢ ᱯᱟᱨᱯᱷᱮᱠᱴ ᱢᱤᱫᱴᱟᱝ ᱪᱷᱚᱵᱤ ᱡᱚᱠᱷᱚᱱ ᱛᱩᱞᱟᱹᱣ ᱠᱮᱫᱟ, ᱛᱩᱞᱟᱹᱣ ᱨᱮᱱᱟᱜ ᱪᱷᱚᱵᱤ ᱟᱨ ᱟᱢᱟᱜ ᱜᱨᱟᱯᱷᱤᱠ ᱰᱤᱡᱟᱭᱱᱟᱨ ᱪᱷᱚᱵᱤ ᱧᱮᱞ ᱠᱟᱛᱮ ᱡᱮᱢᱚᱱ ᱠᱳᱱᱳ ᱨᱚᱠᱚᱢ ᱰᱤᱯᱷᱟᱨᱮᱱᱥ ᱵᱟᱭ ᱵᱩᱡᱽ ᱫᱟᱲᱮᱭᱟᱜ ᱢᱟᱭ, ᱦᱮᱸ ᱥᱮ? ᱦᱚᱸᱜᱼᱚᱱᱟ ᱠᱟᱨ ᱨᱮᱱᱟᱜ, ᱤᱧ ᱞᱟᱹᱭᱫᱟᱹᱧ ᱱᱚᱣᱟ ᱠᱟᱨ ᱨᱮᱱᱟᱜ ᱡᱩᱫᱤ ᱪᱷᱚᱵᱤ ᱯᱮ ᱛᱩᱞᱟᱹᱣ ᱠᱮᱭᱟ, ᱟᱯᱮ ᱦᱚᱸ ᱱᱚᱣᱟ ᱠᱟᱨ ᱨᱮᱱᱟᱜ ᱥᱮᱰᱳ ᱯᱮ ᱧᱮᱞ ᱧᱟᱢ ᱠᱮᱭᱟ, ᱡᱚᱛᱚ ᱠᱤᱪᱷᱩ ᱯᱮ ᱧᱮᱞ ᱧᱟᱢ ᱠᱮᱭᱟ᱾ ᱚᱱᱟ ᱞᱮᱠᱟᱜᱮ ᱱᱚᱣᱟ ᱦᱚᱸ ᱚᱱᱠᱟ ᱥᱮᱰᱳ ᱧᱮᱞ ᱧᱟᱢᱚᱜᱼᱟ, ᱟᱹᱰᱤ ᱪᱮᱦᱨᱟ ᱧᱮᱞ ᱧᱟᱢᱚᱜᱼᱟ᱾ ᱤᱧ ᱡᱩᱫᱤ ᱥᱮᱰᱳ ᱵᱟᱹᱧ ᱮᱢ ᱠᱮᱭᱟ, ᱱᱚᱣᱟ ᱫᱚ ᱢᱟᱱᱮ ᱤᱧ ᱫᱚ ᱜᱨᱟᱯᱷᱤᱠ ᱰᱤᱡᱟᱭᱱᱟᱨ ᱫᱚ ᱵᱟᱹᱧ ᱦᱩᱭ ᱠᱚᱜᱼᱟ᱾ ᱵᱩᱡᱷᱟᱹᱣ ᱠᱮᱫᱟ? ᱜᱨᱟᱯᱷᱤᱠ ᱰᱤᱡᱟᱭᱱᱟᱨ ᱠᱟᱱᱟᱢ ᱢᱟᱱᱮ ᱦᱚᱸᱜᱼᱚ ᱱᱚᱣᱟ ᱠᱚ ᱯᱩᱨᱟᱹ ᱯᱨᱚᱛᱛᱮᱠᱴᱤ ᱡᱤᱱᱤᱥ, ᱢᱟᱱᱮ ᱡᱷᱚᱛᱚ ᱡᱤᱱᱤᱥ ᱮᱠᱫᱚᱢ ᱯᱩᱨᱟᱹᱯᱩᱨᱤ ᱮᱠᱫᱚᱢ ᱵᱷᱟᱜᱮ ᱞᱮᱠᱟ ᱧᱮᱞ ᱦᱩᱭᱩᱜ ᱛᱟᱢᱟ᱾ ᱟᱫᱚ ᱱᱚᱣᱟ ᱢᱤᱫᱴᱟᱝ ᱠᱟᱹᱢᱤ ᱦᱩᱭᱮᱱ ᱛᱟᱵᱚᱱᱟ᱾ ᱟᱫᱚ ᱪᱮᱫ ᱵᱚᱱ ᱪᱤᱠᱟᱹᱭᱟ? ᱱᱚᱣᱟ ᱫᱚ ᱦᱩᱭᱩᱜ ᱠᱟᱱᱟ, ᱟᱫᱚ ᱦᱮᱰᱤᱝ ᱨᱮᱵᱚᱱ ᱪᱟᱞᱟᱣᱱᱟ, ᱦᱮᱸ ᱥᱮ? ᱱᱚᱣᱟ ᱨᱮ ᱟᱫᱚ ᱪᱤᱠᱤ ᱛᱮ, ᱱᱤᱛᱚᱜ ᱫᱚ ᱪᱤᱠᱤ ᱛᱮᱵᱚᱱ ᱚᱞᱟ᱾ ᱟᱹᱰᱤ ᱜᱷᱟᱹᱲᱤᱡ ᱤᱭᱟᱹ ᱠᱮᱫᱟ ᱵᱚᱱ, ᱚᱞ ᱠᱮᱫᱟ ᱵᱚᱱ᱾ ᱟᱫᱚ ᱱᱚᱣᱟ ᱫᱚ ᱜᱟᱹᱰᱤᱧ ᱚᱞ ᱠᱮᱫᱟ᱾ ᱟᱫᱚ ᱧᱮᱞ ᱯᱮ, ᱜᱟᱹᱰᱤ ᱚᱞ ᱠᱟᱛᱮ ᱱᱚᱣᱟ ᱫᱚ ᱪᱮᱛᱟᱱ ᱥᱮᱫ ᱤᱧ ᱤᱫᱤ ᱠᱮᱫᱟ, ᱪᱮᱛᱟᱱ ᱥᱮᱫ ᱤᱫᱤ, ᱯᱷᱚᱱᱴ ᱥᱟᱭᱤᱡᱽ ᱠᱤᱫᱟᱹᱧ᱾ ᱟᱫᱚ ᱱᱚᱣᱟ ᱨᱤᱧ ᱠᱞᱤᱠ ᱠᱮᱫᱟ, ᱯᱷᱚᱱᱴ ᱨᱤᱧ ᱪᱟᱞᱟᱣᱱᱟ᱾ ᱤᱱᱟᱹ ᱛᱟᱭᱚᱢ ᱦᱩᱭᱩᱜ ᱠᱟᱱᱟ ᱦᱚᱸᱜᱼᱚᱭ ᱢᱤᱫᱴᱟᱝ ᱪᱤᱠᱤ ᱨᱮᱱᱟᱜ ᱢᱤᱫᱴᱟᱝ ᱯᱷᱚᱱᱴ ᱤᱧ ᱤᱭᱩᱡᱽ ᱠᱮᱫᱟ᱾ ᱚᱸᱰᱮᱧ ᱪᱟᱞᱟᱣᱱᱟ, ᱢᱟᱨᱟᱝ ᱠᱤᱫᱟᱹᱧ, ᱜᱟᱹᱰᱤ ᱚᱞ ᱛᱮ ᱤᱧ ᱢᱟᱨᱟᱝ ᱠᱮᱫᱟ᱾ ᱢᱟᱨᱟᱝ ᱠᱟᱛᱮ ᱠᱷᱟᱹᱞᱤ ᱱᱚᱣᱟ ᱫᱚ ᱢᱟᱱᱮ ᱱᱚᱰᱮ ᱫᱚ ᱵᱟᱝ ᱤᱭᱟᱹᱜ ᱠᱟᱱᱟ, ᱛᱟᱹᱣ ᱨᱮᱦᱚᱸ ᱤᱧ ᱠᱟᱹᱴᱤᱡ ᱢᱟᱱᱮ ᱚᱱᱟ ᱞᱮᱭᱟᱨ ᱨᱮᱱᱟᱜ ᱡᱤᱱᱤᱥ ᱠᱚᱧ ᱥᱮᱬᱟ ᱟᱯᱮ ᱠᱟᱱᱟ᱾ ᱜᱟᱹᱰᱤ, ᱢᱤᱫᱴᱮᱱ ᱡᱤᱱᱤᱥᱤᱧ ᱵᱮᱱᱟᱣ ᱮᱫᱟ᱾ ᱡᱟᱥᱴ ᱚᱱᱠᱟᱧ ᱜᱟᱹᱰᱤᱧ ᱱᱚᱰᱮᱧ ᱚᱞ ᱠᱮᱫᱟ᱾ ᱟᱫᱚ ᱚᱱᱟ, ᱱᱚᱣᱟ ᱠᱟᱞᱟᱨ ᱵᱟᱹᱧ ᱠᱩᱥᱤᱭᱟᱜ ᱠᱟᱱᱟ, ᱟᱫᱚ ᱠᱟᱞᱟᱨ ᱨᱤᱧ ᱪᱟᱞᱟᱣᱱᱟ᱾ ᱠᱟᱞᱟᱨ ᱨᱮ ᱪᱟᱞᱟᱣ ᱠᱟᱛᱮ ᱡᱟᱦᱟᱸ ᱦᱟᱱᱮ ᱦᱳᱞᱤ ᱠᱷᱮᱞ ᱵᱟᱨᱚᱱ ᱞᱮᱫ ᱯᱮᱭᱟᱹᱧ, ᱱᱚᱣᱟ ᱜᱟᱹᱰᱤ ᱨᱮᱱᱟᱜ ᱡᱟᱦᱟᱸ ᱠᱟᱞᱟᱨ, ᱚᱱᱟ ᱠᱟᱞᱟᱨ ᱱᱚᱰᱮᱧ ᱟᱹᱜᱩ ᱠᱮᱫᱟ᱾ ᱟᱹᱜᱩ ᱠᱤᱫᱟᱹᱧ ᱛᱚ᱾ ᱛᱤᱱᱟᱹᱜ ᱠᱟᱞᱟᱨ ᱤᱭᱩᱡᱽ ᱜᱟᱱᱚᱜᱼᱟ? ᱢᱮᱠᱥᱤᱢᱟᱢ ᱛᱤᱱᱟᱹᱜ ᱠᱟᱞᱟᱨ ᱤᱭᱩᱡᱽ ᱜᱟᱱᱚᱜᱼᱟ, ᱢᱟᱥᱮ ᱞᱟᱹᱭ ᱯᱮᱥᱮ? ᱪᱮᱫ ᱞᱟᱹᱭ ᱦᱩᱭ ᱠᱟᱱᱟ? ᱢᱮᱠᱥᱤᱢᱟᱢ ᱛᱤᱱᱟᱹᱜ ᱠᱟᱞᱟᱨ? ᱯᱮᱭᱟ᱾ ᱯᱮᱭᱟ᱾ ᱯᱮᱭᱟ, ᱯᱮᱭᱟ ᱠᱟᱛᱷᱟ ᱯᱟᱹᱭᱞᱟᱹ ᱚᱠᱚᱭ ᱞᱟᱹᱭ ᱠᱮᱫᱟ? ᱞᱟᱹᱭ ᱯᱮᱥᱮ, ᱚᱠᱚᱭ ᱞᱟᱹᱭ ᱠᱮᱫᱟ ᱯᱮᱭᱟ ᱠᱟᱛᱷᱟ? ᱡᱟᱦᱟᱸᱭ ᱜᱮᱯᱮ ᱞᱟᱹᱭ ᱠᱮᱫᱟ, ᱟᱭᱢᱟ ᱟᱭᱢᱟ ᱥᱟᱨᱦᱟᱣ᱾ ᱡᱟᱦᱟᱸᱭ ᱜᱮᱯᱮ ᱞᱟᱹᱭ ᱠᱮᱫᱟ, ᱟᱭᱢᱟ ᱟᱭᱢᱟ ᱥᱟᱨᱦᱟᱣ᱾ ᱛᱚ ᱤᱧ ᱱᱚᱰᱮ ᱟᱨ ᱢᱤᱫᱴᱟᱝ ᱰᱤᱡᱟᱭᱤᱱ ᱤᱧ ᱵᱮᱱᱟᱣ ᱮᱫᱟ, ᱧᱮᱞ ᱯᱮ, ᱦᱮᱸ᱾ ᱢᱟᱱᱮ ᱱᱚᱣᱟ ᱢᱤᱫᱴᱟᱝ ᱟᱞᱟᱫᱟ, ᱢᱟᱱᱮ ᱵᱷᱮᱜᱟᱨ ᱨᱚᱠᱚᱢ ᱢᱤᱫᱴᱟᱝ ᱰᱤᱡᱟᱭᱤᱱ ᱤᱧ ᱵᱮᱱᱟᱣ ᱮᱫᱟ᱾ ᱵᱷᱟᱜᱮᱜᱼᱟ ᱥᱮ ᱵᱟᱹᱲᱤᱡᱚᱜᱼᱟ ᱵᱟᱹᱧ ᱵᱟᱲᱟᱭᱟ, ᱟᱯᱮ ᱜᱮ ᱵᱟᱪᱷᱟᱣ ᱤᱭᱟᱹ ᱠᱟᱛᱮ ᱧᱮᱞ ᱛᱟᱵᱚᱱ ᱯᱮ᱾ ᱱᱚᱰᱮ ᱜᱟᱹᱰᱤ, ᱦᱮᱸ ᱥᱮ, ᱜᱟᱹᱰᱤᱧ ᱚᱞ ᱠᱮᱫᱟ᱾ ᱱᱚᱰᱮ ᱜᱟᱹᱰᱤᱧ ᱚᱞ ᱠᱮᱫᱟ᱾ ᱤᱧ ᱦᱩᱭᱩᱜ ᱠᱟᱱᱟ ᱱᱚᱰᱮ ᱟᱨ ᱢᱤᱫᱴᱟᱝ ᱞᱮᱭᱟᱨ ᱤᱧ ᱤᱭᱩᱡᱽ ᱞᱟᱹᱜᱤᱫ ᱱᱚᱰᱮ᱾ ᱮᱠᱪᱩᱭᱮᱞᱤ ᱯᱟᱨᱯᱷᱮᱠᱴ ᱰᱤᱡᱟᱭᱤᱱ ᱦᱩᱭᱩᱜ ᱥᱮ ᱵᱟᱝ, ᱡᱟᱥᱴ ᱜᱟᱹᱰᱤ ᱵᱚᱱ ᱥᱮᱞ ᱫᱟ, ᱦᱮᱸ ᱥᱮ, ᱚᱯᱷᱟᱨ᱾ ᱞᱤᱝᱠ ᱤᱧ ᱮᱢ ᱠᱟᱜ ᱠᱚᱣᱟ ᱡᱚᱛᱚ ᱠᱮᱱᱵᱷᱟ ᱯᱨᱳ᱾ ᱟᱪᱪᱷᱟ, ᱠᱮᱱᱵᱷᱟ ᱯᱨᱳ ᱨᱮᱱᱟᱜ ᱞᱤᱝᱠ ᱡᱟᱦᱟᱸᱭ ᱯᱨᱳ ᱵᱟᱝ ᱯᱮ ᱧᱟᱢ ᱠᱟᱫᱟ, ᱜᱨᱩᱯ ᱨᱮ ᱧᱮᱞ ᱛᱟᱵᱚᱱ ᱯᱮ, ᱵᱩᱡᱷᱟᱹᱣ ᱠᱮᱫᱟ ᱯᱮ? ᱜᱨᱩᱯ ᱨᱮ ᱧᱮᱞ ᱛᱟᱵᱚᱱ ᱯᱮ, ᱮᱢ ᱦᱩᱭ ᱠᱟᱱᱟ᱾ ᱚᱱᱟ ᱞᱤᱝᱠ ᱨᱮ ᱠᱞᱤᱠ ᱠᱟᱛᱮ ᱡᱟᱦᱟᱸ ᱞᱮᱠᱟ ᱠᱟᱛᱮ ᱡᱚᱭᱮᱱ ᱦᱩᱭᱩᱜᱼᱟ, ᱱᱚᱣᱟ ᱠᱟᱛᱷᱟ ᱫᱚ 100 ᱵᱟᱨ ᱞᱟᱹᱭ ᱦᱩᱭ ᱠᱟᱱᱟ, ᱪᱮᱫ ᱞᱮᱠᱟ ᱠᱟᱛᱮ ᱡᱚᱭᱮᱱ᱾ ᱟᱨᱦᱚᱸ ᱠᱤ ᱢᱮᱛᱟ ᱯᱮ ᱦᱩᱭᱩᱜᱼᱟ? ᱞᱟᱹᱭ ᱯᱮ, ᱚᱱᱟ ᱦᱚᱸ ᱞᱟᱹᱭ ᱦᱩᱭᱩᱜᱼᱟ᱾ ᱡᱩᱫᱤ ᱞᱟᱹᱭ ᱦᱩᱭᱩᱜ ᱠᱷᱟᱱ ᱞᱟᱹᱭ ᱦᱩᱭᱩᱜᱼᱟ, ᱟᱫᱚ ᱡᱩᱫᱤ ᱚᱱᱠᱟ ᱫᱤᱱ ᱜᱮ ᱡᱩᱫᱤ ᱞᱟᱹᱭ ᱦᱩᱭᱩᱜᱼᱟ, ᱛᱟᱦᱚᱞᱮ ᱟᱫᱚ ᱤᱧ ᱪᱮᱫ ᱤᱧ ᱞᱟᱹᱭᱟ, ᱢᱟᱱᱮ ᱪᱮᱫ ᱦᱚᱸ ᱵᱟᱯᱮ ᱥᱮᱬᱟ ᱫᱟᱲᱮᱭᱟᱜᱼᱟ᱾ ᱢᱤᱫᱴᱟᱝ ᱠᱟᱛᱷᱟ ᱜᱮ ᱡᱩᱫᱤ ᱫᱤᱱ ᱜᱮ ᱡᱩᱫᱤᱢ ᱢᱮᱛᱟᱭᱟ ᱢᱤᱫᱴᱟᱝ ᱜᱤᱫᱽᱨᱟᱹ, ᱟᱫᱚ ᱪᱮᱫ ᱮ ᱥᱮᱬᱟᱭᱟ? ᱟᱫᱚ ᱚᱱᱟ ᱨᱮᱜᱮ ᱵᱚᱱ ᱛᱟᱦᱮᱱᱟ᱾ ᱟᱫᱚ ᱧᱮᱞ ᱫᱟᱹᱧ ᱥᱯᱮᱥᱟᱞ ᱚᱯᱷᱟᱨ, ᱥᱯᱮᱥᱟᱞ ᱚᱯᱷᱟᱨ, ᱱᱚᱣᱟ ᱫᱚ ᱠᱟᱞᱟᱨ ᱫᱚ ᱵᱟᱝ ᱪᱮᱧᱡᱚᱜᱼᱟ, ᱡᱟᱦᱟᱸ ᱠᱟᱞᱟᱨ ᱪᱮᱧᱡᱚᱜᱼᱟ ᱤᱧ ᱚᱱᱠᱟᱱᱟᱜ ᱤᱧ ᱴᱨᱟᱭ ᱞᱟᱹᱜᱤᱫᱚᱜ ᱠᱟᱱᱟ᱾ ᱟᱪᱪᱷᱟ, ᱱᱚᱣᱟ ᱨᱮᱱᱟᱜ ᱯᱳᱭᱞᱳ ᱟᱜᱮ ᱥᱮᱰᱳᱧ ᱵᱮᱱᱟᱣ ᱞᱮᱜᱮ, ᱜᱟᱹᱰᱤ ᱨᱮᱱᱟᱜ ᱥᱮᱰᱳ᱾ ᱱᱚᱜᱼᱚᱭ ᱧᱮᱞ ᱯᱮ, ᱦᱮᱸ, ᱥᱮᱰᱳᱧ ᱵᱮᱱᱟᱣ ᱠᱮᱫᱟ, ᱚᱱᱟ ᱚᱞ ᱨᱮᱱᱟᱜ ᱦᱚᱸ ᱥᱮᱰᱳᱧ ᱵᱮᱱᱟᱣ ᱠᱮᱫᱟ, ᱢᱤᱫᱴᱟᱝ ᱵᱷᱟᱜᱮ ᱪᱮᱦᱨᱟ ᱧᱮᱞ ᱧᱟᱢᱚᱜ ᱠᱟᱱᱟ᱾ ᱤᱱᱟᱹ ᱛᱟᱭᱚᱢ ᱱᱚᱰᱮ ᱟᱫᱚ ᱪᱮᱛᱟᱱ ᱨᱮ ᱡᱩᱫᱤ ᱡᱟᱦᱟᱱᱟᱜ, ᱜᱟᱹᱰᱤ ᱤᱧ ᱚᱞ ᱫᱟᱹᱧ, ᱥᱯᱮᱥᱟᱞ ᱚᱯᱷᱟᱨ, ᱥᱯᱮᱥᱟᱞ ᱚᱯᱷᱟᱨ᱾ ᱮᱠᱪᱩᱭᱮᱞᱤ ᱡᱟᱦᱟᱸ ᱪᱮᱧᱡᱽ ᱜᱟᱱᱚᱜᱼᱟ ᱚᱱᱠᱟᱱᱟᱜ ᱠᱚ ᱤᱭᱩᱡᱽ ᱦᱩᱭᱩᱜ ᱛᱟᱵᱚᱱᱟ, ᱡᱟᱦᱟᱸ ᱪᱮᱧᱡᱽ ᱜᱟᱱᱚᱜ ᱢᱟ᱾ ᱟᱫᱚ ᱚᱠᱟᱴᱟᱜ ᱪᱮᱧᱡᱽ ᱜᱟᱱᱚᱜᱼᱟ ᱚᱱᱟ ᱜᱮᱛᱚ ᱵᱟᱝ ᱮᱢ ᱠᱟᱛᱮ ᱞᱮᱠᱷᱟᱱ ᱫᱚ ᱵᱟᱝ ᱵᱩᱡᱷᱟᱹᱜᱼᱟ ᱥᱮ᱾ ᱟᱪᱪᱷᱟ, ᱤᱧ ᱢᱮᱜᱟ ᱥᱮᱞ, ᱢᱮᱜᱟ ᱥᱮᱞ ᱫᱚ ᱪᱮᱧᱡᱽ ᱫᱚ ᱵᱟᱝ ᱜᱟᱱᱚᱜᱼᱟ, ᱵᱟᱴ ᱤᱧ ᱮᱢ ᱨᱮᱱᱟᱜ ᱪᱮᱥᱴᱟᱭᱮᱫᱟᱹᱧ᱾ ᱱᱚᱜᱼᱚᱭ ᱧᱮᱞ ᱯᱮ, ᱦᱮᱸ, ᱟᱨᱚ ᱯᱚᱡᱤᱥᱚᱱ ᱨᱤᱧ ᱪᱟᱞᱟᱣᱱᱟ, ᱯᱚᱡᱤᱥᱚᱱ ᱨᱮ ᱪᱟᱞᱟᱣ ᱠᱟᱛᱮ ᱱᱚᱣᱟ ᱫᱚ ᱴᱩ ᱯᱷᱨᱚᱱᱴ, ᱟᱫᱚ ᱚᱱᱟ ᱠᱟᱹᱴᱤᱡ ᱦᱩᱰᱤᱧ ᱦᱩᱭᱩᱜ ᱛᱟᱵᱚᱱᱟ᱾ ᱠᱷᱩᱵ ᱮᱠᱴᱟ ᱫᱚ ᱵᱷᱟᱜᱮ ᱫᱚ ᱵᱟᱝ ᱦᱩᱭ ᱞᱮᱱᱟ ᱱᱚᱣᱟ ᱫᱚ, ᱢᱚᱱᱮ ᱦᱩᱭᱩᱜ ᱠᱟᱱᱟ ᱤᱧᱟᱹᱜ ᱢᱚᱱᱮ ᱛᱮᱫᱚ᱾ ᱟᱪᱪᱷᱟ, ᱱᱚᱰᱮ ᱫᱚ ᱱᱚᱣᱟ ᱫᱚ ᱵᱟᱹᱧ ᱫᱚᱦᱚᱭᱟ, ᱱᱚᱰᱮ ᱟᱨ ᱪᱮᱫ ᱫᱚᱦᱚ ᱜᱟᱱᱚᱜᱼᱟ ᱱᱚᱰᱮ? ᱡᱟᱥᱴ, ᱟᱪᱪᱷᱟ, ᱱᱚᱣᱟ ᱫᱚ ᱚᱱᱟ ᱛᱚ ᱞᱮᱭᱟᱨ ᱨᱮᱱᱟᱜ ᱠᱟᱹᱢᱤ ᱫᱚᱧ ᱥᱮᱬᱟᱣᱟᱫ ᱯᱮᱭᱟ, ᱱᱤᱛᱚᱜ ᱫᱚ ᱱᱚᱜᱼᱚᱭ ᱥᱮᱰᱳ ᱨᱮᱱᱟᱜ ᱠᱟᱹᱢᱤ ᱯᱮ ᱥᱮᱬᱟ ᱠᱮᱫ ᱛᱟᱵᱚᱱᱟ, ᱦᱮᱸ ᱥᱮ? ᱱᱚᱣᱟ ᱜᱮ ᱛᱟᱦᱮᱸ ᱦᱚᱪᱚᱱ, ᱢᱚᱴᱟᱢᱩᱴᱤ ᱱᱚᱣᱟ ᱜᱮ᱾ ᱟᱨ ᱵᱟᱹᱠᱤ ᱠᱟᱹᱢᱤ ᱫᱚ ᱡᱟᱦᱟᱸ ᱦᱩᱭᱩᱜ ᱠᱟᱱᱟ, ᱰᱟᱣᱩᱱᱞᱳᱰ ᱛᱚ ᱰᱟᱣᱩᱱᱞᱳᱰ ᱜᱮ, ᱦᱮᱸ ᱥᱮ? ᱵᱩᱡᱷᱟᱹᱣ ᱠᱮᱫᱟ ᱯᱮ? ᱚᱠᱟ ᱠᱚᱨᱮ ᱪᱮᱫ ᱥᱮᱰᱳ ᱮᱢ ᱦᱩᱭᱩᱜᱼᱟ, ᱵᱟᱝ ᱮᱢ ᱦᱩᱭᱩᱜᱼᱟ, ᱢᱚᱴᱟᱢᱩᱴᱤ ᱚᱱᱟ ᱯᱮ ᱵᱩᱡᱷᱟᱹᱣ ᱠᱮᱫᱟ᱾ ᱟᱨ ᱢᱤᱫᱴᱟᱝ ᱡᱤᱱᱤᱥ ᱤᱧ ᱩᱫᱩᱜ ᱟᱯᱮ ᱠᱟᱱᱟ, ᱱᱚᱣᱟ ᱢᱤᱫᱴᱟᱝ, ᱱᱚᱣᱟ ᱫᱚ ᱟᱫᱚᱧ ᱰᱤᱞᱤᱴ ᱮᱫᱟ᱾ ᱟᱫᱚ ᱡᱷᱚᱛᱚ ᱡᱟᱭᱜᱟ ᱨᱮ ᱚᱠᱟ ᱠᱚᱨᱮ ᱥᱮᱰᱳ ᱮᱢ ᱜᱟᱱᱚᱜᱼᱟ, ᱚᱱᱟ ᱢᱤᱫᱴᱟᱝ ᱵᱩᱫᱽᱫᱷᱤ ᱨᱮᱱᱟᱜ ᱠᱟᱹᱢᱤ ᱠᱟᱱᱟ ᱥᱮ᱾ ᱡᱮᱢᱚᱱ ᱤᱧ ᱟᱨ ᱢᱤᱫᱴᱟᱝ ᱡᱤᱱᱤᱥ ᱤᱧ ᱦᱟᱛᱟᱣ ᱮᱫᱟ, ᱟᱨ ᱢᱤᱫᱴᱟᱝ ᱮᱞᱤᱢᱮᱱᱴ ᱤᱧ ᱦᱟᱛᱟᱣ ᱮᱫᱟ᱾ ᱠᱟᱨ ᱨᱮᱱᱟᱜ ᱫᱚ ᱵᱩᱡᱽ ᱠᱮᱫᱟ ᱯᱮ ᱚᱠᱟᱨᱮ ᱥᱮᱰᱳ ᱮᱢ ᱦᱩᱭᱩᱜᱼᱟ, ᱢᱟᱱᱮ ᱡᱟᱦᱟᱸ ᱨᱮ ᱞᱟᱛᱟᱨ ᱨᱮ ᱴᱟᱪᱚᱜ ᱠᱟᱱᱟ, ᱡᱟᱦᱟᱸ ᱯᱨᱚᱰᱟᱠᱴ ᱨᱮᱱᱟᱜ ᱞᱟᱛᱟᱨ ᱨᱮ ᱴᱟᱪᱚᱜ ᱠᱟᱱᱟ, ᱚᱱᱠᱟᱱ ᱡᱟᱭᱜᱟ ᱨᱮ ᱥᱮᱰᱳ ᱠᱚ ᱤᱭᱩᱡᱟ᱾ ᱵᱩᱡᱷᱟᱹᱣ ᱠᱮᱫᱟ ᱯᱮ? ᱡᱮᱢᱚᱱ ᱤᱧ ᱟᱨ ᱢᱤᱫᱴᱟᱝ ᱤᱧ ᱩᱫᱩᱜ ᱟᱯᱮ ᱠᱟᱱᱟ, ᱮᱜᱽ᱾ ᱟᱪᱪᱷᱟ, ᱚᱠᱚᱭᱟᱜ ᱤᱭᱟᱹ ᱠᱟᱱᱟ? ᱥᱨᱤᱡᱚᱱ, ᱟᱢᱟᱜ ᱤᱭᱟᱹ ᱚᱯᱷ ᱛᱟᱢ ᱥᱮ, ᱢᱤᱭᱩᱴ ᱛᱟᱢ ᱥᱮ᱾ ᱱᱚᱣᱟ ᱫᱚ ᱵᱷᱟᱜᱮ ᱧᱚᱜ ᱫᱚ, ᱠᱷᱩᱵ ᱮᱠᱴᱟ ᱵᱷᱟᱜᱮ ᱠᱟᱞᱟᱨ ᱫᱚ ᱱᱚᱣᱟ ᱫᱚ ᱵᱟᱝ ᱵᱩᱡᱷᱟᱹᱜ ᱠᱟᱱᱟ᱾ ᱟᱪᱪᱷᱟ, ᱱᱚᱣᱟ ᱢᱚᱴᱟᱢᱩᱴᱤ ᱵᱮᱞᱮ ᱫᱚᱯᱮ ᱧᱮᱞ ᱧᱟᱢ ᱫᱟ ᱛᱚ, ᱦᱮᱸ ᱥᱮ? ᱟᱫᱚ ᱞᱟᱹᱭ ᱯᱮᱥᱮ, ᱱᱚᱣᱟ ᱡᱩᱫᱤ ᱱᱚᱰᱮᱧ ᱫᱚᱦᱚᱭᱟ, ᱚᱠᱟ ᱴᱷᱮᱱ ᱥᱮᱰᱳᱧ ᱮᱢᱟ? ᱢᱟᱥᱮ ᱞᱟᱹᱭ ᱯᱮᱥᱮ, ᱠᱟᱹᱴᱤᱡ ᱵᱩᱫᱽᱫᱷᱤ ᱠᱷᱟᱴᱟᱣ ᱠᱟᱛᱮ ᱢᱮᱛᱟᱹᱧ ᱯᱮᱥᱮ ᱢᱟᱥᱮ ᱮᱱᱥᱟᱨ᱾ ᱞᱟᱛᱟᱨ ᱫᱷᱟᱨᱮ᱾ ᱚᱠᱚᱭ ᱞᱟᱹᱭ ᱠᱮᱫᱟ ᱞᱟᱛᱟᱨ ᱫᱷᱟᱨᱮ? ᱞᱟᱛᱟᱨ ᱨᱮ ᱫᱟᱫᱟ᱾ ᱞᱟᱛᱟᱨ ᱫᱷᱟᱨᱮ ᱠᱟᱛᱷᱟ ᱚᱠᱚᱭ ᱞᱟᱹᱭ ᱠᱮᱫᱟᱭ? ᱤᱧ ᱜᱮ᱾ ᱪᱮᱫ ᱛᱟᱢ ᱧᱩᱛᱩᱢ? ᱥᱩᱨᱮᱥ᱾ ᱟᱭᱢᱟ ᱥᱟᱨᱦᱟᱣ᱾ ᱱᱚᱝᱠᱟ ᱠᱟᱛᱮ ᱥᱮᱰᱳ ᱠᱚ ᱮᱢᱟ, ᱦᱮᱸ ᱥᱮ? ᱟᱫᱚ ᱚᱱᱟ ᱧᱮᱞ ᱦᱩᱭᱩᱜ ᱛᱟᱵᱚᱱᱟ, ᱛᱤᱱ ᱢᱟᱨᱟᱝ ᱯᱨᱚᱰᱟᱠᱴ ᱠᱟᱱᱟ, ᱚᱱᱠᱟ ᱦᱤᱥᱟᱹᱵ ᱛᱮ ᱥᱮᱰᱳ ᱟᱨᱠᱤ, ᱦᱮᱸ ᱥᱮ? ᱧᱮᱞ ᱯᱮ ᱪᱮᱠᱟ ᱵᱩᱡᱷᱟᱹᱜ ᱠᱟᱱᱟ, ᱥᱟᱹᱨᱤ ᱥᱟᱹᱨᱤ ᱵᱤᱞᱤᱧ ᱫᱚᱲᱚᱢ ᱟᱠᱟᱫ ᱞᱮᱠᱟ ᱵᱩᱡᱷᱟᱹᱜ ᱠᱟᱱᱟ ᱚᱛ ᱨᱮ, ᱦᱮᱸ ᱥᱮ ᱵᱟᱝ? ᱦᱳᱭ᱾ ᱚᱱᱟ ᱵᱩᱡᱷᱟᱹᱜ ᱠᱟᱱᱟ ᱥᱮ? ᱥᱟᱹᱨᱤ ᱥᱟᱹᱨᱤ ᱵᱤᱞᱤᱧ ᱫᱚᱲᱚᱢ ᱟᱠᱟᱫ ᱞᱮᱠᱟ, ᱥᱟᱹᱨᱤ ᱥᱟᱹᱨᱤ ᱜᱮ ᱮᱠᱫᱚᱢ ᱵᱤᱞᱤ ᱢᱤᱫᱴᱟᱝ ᱡᱟᱭᱜᱟ ᱨᱮ ᱫᱚᱦᱚ ᱦᱩᱭ ᱟᱠᱟᱱ ᱞᱮᱠᱟ ᱥᱮᱰᱳ ᱧᱮᱞᱚᱜ ᱠᱟᱱᱟ᱾ ᱟᱨ ᱞᱮᱭᱟᱨ ᱤᱡ ᱚᱱᱟ ᱥᱮ ᱡᱚᱠᱷᱚᱱ ᱟᱪᱪᱷᱟ᱾ ᱛᱟᱭᱚᱢ ᱨᱮ᱾ ᱛᱟᱭᱚᱢ ᱨᱤᱧ ᱤᱫᱤᱭᱮᱫᱟ᱾ ᱱᱤᱛᱚᱜ ᱫᱚ ᱱᱚᱣᱟ ᱫᱚ ᱵᱤᱞᱤ, ᱜᱟᱹᱰᱤ ᱫᱚ ᱵᱟᱝ ᱠᱟᱱᱟ ᱛᱚ, ᱱᱚᱣᱟ ᱫᱚ ᱵᱤᱞᱤ ᱠᱟᱱᱟ, ᱦᱮᱸ ᱥᱮ? ᱵᱤᱞᱤ᱾ ᱵᱟᱵᱟ᱾ ᱵᱤᱞᱤ, ᱦᱮᱸ ᱥᱮ? ᱵᱤᱞᱤᱧ ᱚᱞ ᱠᱮᱫᱟ᱾ ᱵᱤᱞᱤ ᱚᱞ ᱠᱟᱛᱮ ᱟᱫᱚ ᱱᱚᱣᱟ ᱫᱚ ᱤᱧ ᱥᱚᱵ ᱥᱚᱢᱚᱭᱤᱧ ᱢᱮᱱ ᱠᱟᱜ ᱯᱮᱭᱟ, ᱠᱟᱞᱟᱨ ᱨᱮᱱᱟᱜ ᱠᱷᱮᱞ᱾ ᱠᱟᱞᱟᱨ ᱡᱚᱠᱷᱚᱱ ᱱᱚᱰᱮ ᱫᱚ ᱚᱱᱠᱟ ᱦᱳᱣᱟᱭᱤᱴ ᱢᱮᱱᱟᱜᱼᱟ, ᱟᱫᱚ ᱦᱳᱣᱟᱭᱤᱴ ᱦᱳᱣᱟᱭᱤᱴ ᱫᱚ ᱠᱤ ᱟᱨ ᱵᱷᱟᱜᱮ ᱵᱩᱡᱷᱟᱹᱜᱼᱟ? ᱵᱟᱝ ᱧᱮᱞ ᱧᱟᱢᱚᱜᱼᱟ, ᱦᱮᱸ ᱥᱮ ᱵᱟᱝ? ᱟᱫᱚ ᱱᱚᱰᱮ ᱫᱚ ᱡᱩᱫᱤ ᱵᱞᱮᱠ ᱯᱮ ᱮᱢᱟᱜᱼᱟ, ᱵᱞᱮᱠ ᱡᱩᱫᱤ ᱯᱮ ᱮᱢᱟᱜ ᱠᱟᱱ ᱠᱷᱟᱱ, ᱛᱟᱦᱚᱞᱮ ᱥᱮᱰᱳ ᱨᱮ ᱪᱟᱞᱟᱣ ᱠᱟᱛᱮ ᱟᱫᱚ ᱱᱚᱣᱟ ᱫᱚᱧ ᱪᱤᱠᱟᱹᱭᱟ, ᱱᱚᱣᱟ ᱠᱤ ᱵᱷᱟᱜᱮ ᱧᱮᱞᱚᱜ ᱠᱟᱱᱟ? ᱱᱚᱣᱟ ᱫᱚ ᱵᱤᱞᱤᱭᱟᱜ ᱫᱟᱱᱟᱝ ᱨᱤᱧ ᱟᱹᱜᱩ ᱠᱮᱫᱟ, ᱵᱤᱞᱤᱭᱟᱜ ᱛᱟᱭᱚᱢ ᱨᱤᱧ ᱤᱫᱤᱭᱟ᱾ ᱯᱚᱡᱤᱥᱮᱱ, ᱯᱚᱡᱤᱥᱮᱱ ᱪᱟᱞᱟᱣ ᱠᱟᱛᱮ ᱥᱮᱱᱰ ᱴᱩ ᱵᱮᱠ, ᱱᱤᱛᱚᱜ ᱫᱚ ᱵᱮᱠ ᱨᱤᱧ ᱤᱫᱤ ᱠᱮᱫᱟ᱾ ᱚᱱᱟ ᱯᱮ ᱵᱩᱡᱽ ᱫᱟᱲᱮᱭᱟᱜ ᱠᱟᱱᱟ, send to front, send to back, ᱠᱟᱨᱚᱱ ᱱᱚᱣᱟ ᱫᱚ ᱪᱮᱛᱟᱱ ᱨᱮ ᱛᱟᱦᱮᱸ ᱠᱟᱱᱟ ᱥᱮ, ᱪᱮᱛᱟᱱ ᱨᱮ ᱛᱟᱦᱮᱸ ᱠᱟᱱᱟ, ᱪᱮᱛᱟᱱ ᱨᱮ ᱛᱟᱦᱮᱸ ᱞᱮᱠᱷᱟᱱ ᱫᱚ ᱥᱮᱱᱰ ᱴᱩ ᱵᱮᱠ᱾ ᱟᱨ ᱡᱩᱫᱤ ᱪᱮᱛᱟᱱ ᱨᱮᱱᱟᱜ ᱡᱩᱫᱤ ᱱᱤᱛᱚᱜ ᱡᱩᱫᱤ ᱦᱚᱸ ᱚᱱᱟ ᱵᱤᱞᱤ ᱡᱟᱦᱟᱸ ᱨᱮ ᱚᱞ ᱢᱮᱱᱟᱜᱼᱟ ᱪᱤᱠᱤ ᱛᱮ, ᱚᱱᱟ ᱡᱩᱫᱤ ᱤᱧ ᱡᱩᱫᱤ ᱪᱮᱛᱟᱱ ᱨᱤᱧ ᱤᱫᱤᱭᱟ, ᱛᱟᱦᱚᱞᱮ ᱚᱠᱟ ᱪᱮᱫ ᱤᱧ ᱪᱤᱠᱟᱹᱭᱟ? ᱞᱮᱭᱟᱨ ᱨᱮ ᱪᱟᱞᱟᱣ ᱠᱟᱛᱮ ᱪᱮᱫ ᱤᱧ ᱪᱤᱠᱟᱹᱭᱟ ᱢᱟᱥᱮ ᱞᱟᱹᱭ ᱯᱮᱥᱮ? ᱱᱚᱣᱟ ᱤᱭᱟᱹ ᱨᱮ ᱯᱚᱡᱤᱥᱚᱱ ᱨᱮ ᱪᱟᱞᱟᱣ ᱠᱟᱛᱮ ᱪᱮᱫ ᱤᱧ ᱪᱤᱠᱟᱹᱭᱟ? ᱚᱱᱟ ᱚᱴᱳᱢᱮᱴᱤᱠᱮᱞᱤ, ᱦᱮᱸ, ᱥᱮᱱᱰ ᱴᱩ ᱯᱷᱨᱚᱱᱴ ᱟᱨ ᱵᱟᱠᱷᱟᱱ ᱯᱷᱚᱨᱣᱟᱨᱰ᱾ ᱯᱷᱚᱨᱣᱟᱨᱰ ᱫᱚ ᱡᱟᱦᱟᱸ ᱚᱱᱟ ᱪᱮᱛᱟᱱ ᱨᱮ ᱡᱟᱦᱟᱸ ᱢᱮᱱᱟᱜᱼᱟ ᱚᱱᱟᱴᱟᱜ ᱨᱮ᱾ ᱟᱪᱪᱷᱟ, ᱱᱚᱣᱟ ᱦᱚᱸᱧ ᱥᱮᱬᱟ ᱟᱯᱮ ᱜᱮ᱾ ᱯᱷᱚᱨᱣᱟᱨᱰ ᱫᱚ ᱱᱟᱠᱷᱟᱱ ᱚᱱᱟ ᱡᱤᱱᱤᱥ ᱵᱟᱯᱮ ᱵᱩᱡᱽ ᱫᱟᱲᱮᱭᱟᱜᱼᱟ᱾ ᱟᱨ ᱢᱤᱫᱴᱟᱝ ᱮᱞᱤᱢᱮᱱᱴ ᱤᱧ ᱤᱭᱩᱡᱽ ᱮᱫᱟ᱾ ᱡᱟᱥᱴ ᱢᱚᱱᱮ ᱯᱮ, ᱱᱚᱣᱟ ᱫᱚ ᱚᱱᱟ ᱢᱤᱫᱴᱟᱝ ᱟᱨᱦᱚᱸ ᱵᱤᱞᱤ, ᱦᱮᱸ ᱥᱮ? ᱚᱱᱠᱟ ᱯᱮᱭᱟ ᱡᱤᱱᱤᱥ ᱢᱮᱱᱟᱜᱼᱟ, ᱱᱚᱝᱠᱟ ᱯᱮᱭᱟ ᱡᱤᱱᱤᱥ, ᱦᱮᱸ ᱥᱮ? ᱯᱮᱭᱟ ᱡᱤᱱᱤᱥ ᱢᱮᱱᱟᱜᱼᱟ᱾ ᱟᱫᱚ ᱦᱚᱸᱜᱼᱚ ᱱᱚᱣᱟ ᱯᱷᱚᱨᱣᱟᱨᱰ, ᱢᱟᱱᱮ ᱯᱷᱚᱨᱣᱟᱨᱰ ᱟᱨ ᱥᱮᱱᱰ ᱴᱩ ᱯᱷᱨᱚᱱᱴ, ᱚᱱᱟ ᱟᱫᱚ ᱵᱤᱞᱤ, ᱡᱟᱦᱟᱸ ᱵᱤᱞᱤᱧ ᱚᱞ ᱠᱟᱫᱟ, ᱚᱱᱟ ᱵᱤᱞᱤ ᱡᱟᱦᱟᱸᱧ ᱚᱞ ᱠᱟᱫᱟ, ᱚᱱᱟᱨᱤᱧ ᱠᱞᱤᱠ ᱠᱟᱫᱟ᱾ ᱵᱤᱞᱤ ᱨᱮ ᱠᱞᱤᱠ ᱠᱟᱛᱮ ᱱᱚᱜᱼᱚᱭ ᱯᱚᱡᱤᱥᱚᱱ ᱤᱧ ᱦᱮᱡ ᱟᱠᱟᱱᱟ᱾ ᱟᱫᱚ ᱱᱤᱛᱚᱜ ᱡᱩᱫᱤ ᱤᱧ ᱡᱩᱫᱤᱧ ᱯᱷᱚᱨᱣᱟᱨᱰᱟ, ᱯᱷᱚᱨᱣᱟᱨᱰ ᱞᱮᱠᱷᱟᱱ ᱪᱮᱫ ᱪᱤᱠᱟᱹᱜᱼᱟ ᱢᱟᱥᱮ ᱞᱟᱹᱭ ᱯᱮᱥᱮ? ᱢᱤᱫᱴᱟᱝ ᱞᱟᱦᱟᱭᱮᱱᱟ, ᱢᱤᱫᱴᱟᱝ ᱞᱟᱦᱟᱭᱮᱱᱟ ᱢᱟᱱᱮ ᱱᱤᱛᱚᱜ ᱚᱠᱟᱨᱮ ᱪᱟᱞᱟᱣ ᱠᱟᱱᱟ ᱤᱧ ᱩᱫᱩᱜ ᱟᱯᱮ ᱠᱟᱹᱱᱟᱹᱧ᱾ ᱦᱚᱸᱜᱼᱚᱭ ᱵᱤᱞᱤ ᱪᱮᱛᱟᱱ ᱨᱮ ᱪᱟᱞᱟᱣ ᱠᱟᱱᱟ, ᱦᱮᱸ ᱥᱮ? ᱯᱷᱚᱨᱣᱟᱨᱰ ᱢᱟᱱᱮ ᱪᱮᱫ? ᱟᱢ ᱠᱷᱚᱱ ᱞᱟᱦᱟᱨᱮ ᱡᱟᱦᱟᱸᱭ ᱢᱮᱱᱟᱭᱟ ᱩᱱᱤ ᱫᱚ ᱯᱷᱚᱨᱣᱟᱨᱰ ᱠᱚ ᱞᱟᱹᱭᱟ ᱤᱝᱞᱤᱥ ᱛᱮ, ᱦᱮᱸ ᱥᱮ? ᱟᱫᱚ ᱪᱮᱫ ᱤᱧ ᱪᱤᱠᱟᱹᱭᱟ? ᱟᱫᱚ ᱦᱚᱸᱜᱼᱚᱭ ᱵᱤᱞᱤ ᱨᱮ ᱟᱨᱚᱧ ᱵᱤᱞᱤ ᱨᱤᱧ ᱠᱞᱤᱠ ᱛᱮ, ᱵᱤᱞᱤ ᱨᱮ ᱠᱞᱤᱠ ᱞᱮᱱᱠᱷᱟᱱ ᱫᱚ ᱱᱤᱛᱚᱜ ᱫᱚ ᱟᱨᱚ ᱡᱩᱫᱤᱧ ᱯᱷᱚᱨᱣᱟᱨᱰᱟ, ᱛᱟᱦᱚᱞᱮ ᱚᱠᱟᱨᱮ ᱪᱟᱞᱟᱜᱼᱟ? ᱥᱮᱱᱰ ᱴᱩ ᱯᱷᱨᱚᱱᱴ᱾ ᱴᱩ ᱯᱷᱨᱚᱱᱴ ᱟᱨ ᱯᱷᱚᱨᱣᱟᱨᱰ ᱱᱤᱛᱚᱜ ᱫᱚ ᱮᱠᱤ ᱜᱮ ᱠᱟᱹᱢᱤᱭᱟ᱾ ᱴᱩ ᱯᱷᱨᱚᱱᱴ ᱨᱮᱦᱚᱸ ᱡᱩᱫᱤᱧ ᱴᱤᱯᱟᱹ, ᱯᱷᱨᱚᱱᱴ ᱨᱮ ᱪᱟᱞᱟᱜᱼᱟ᱾ ᱟᱨ ᱤᱧ ᱡᱩᱫᱤ ᱚᱱᱟ ᱵᱟᱫ ᱠᱟᱛᱮ ᱡᱩᱫᱤ ᱤᱭᱟᱹ ᱨᱮᱧ ᱠᱞᱤᱠ ᱠᱮᱭᱟ, ᱦᱚᱸ ᱯᱚᱡᱤᱥᱚᱱ ᱨᱮ ᱪᱟᱞᱟᱣ ᱠᱟᱛᱮ ᱯᱷᱚᱨᱣᱟᱨᱰ ᱨᱮᱧ ᱠᱞᱤᱠᱟ, ᱛᱟᱹᱣ ᱨᱮᱦᱚᱸ ᱪᱮᱛᱟᱱ ᱨᱮ ᱪᱟᱞᱟᱜᱼᱟ᱾ ᱪᱮᱫᱟᱜ ᱥᱮ ᱚᱱᱟ ᱫᱚ ᱛᱟᱞᱟ ᱨᱮ ᱦᱮᱡ ᱞᱮᱱᱟ, ᱵᱩᱡᱷᱟᱹᱣ ᱠᱮᱫᱟ ᱯᱮ? ᱟᱨ ᱡᱩᱫᱤ ᱥᱮᱱᱰ ᱴᱩ ᱵᱮᱠ ᱤᱧ, ᱥᱮᱱᱰ ᱴᱩ ᱵᱮᱠ ᱨᱮ ᱪᱟᱞᱟᱣ ᱮᱱᱟ᱾ ᱚᱱᱟ ᱡᱚᱠᱷᱚᱱ ᱢᱤᱰᱤᱞ ᱨᱮᱱᱟᱜ ᱡᱚᱠᱷᱚᱱ ᱠᱷᱮᱞ ᱦᱩᱭᱩᱜᱼᱟ, ᱛᱚᱠᱷᱚᱱ ᱫᱚ ᱯᱷᱚᱨᱣᱟᱨᱰ᱾ ᱯᱷᱚᱨᱣᱟᱨᱰ ᱢᱟᱱᱮ ᱟᱢ ᱠᱷᱚᱱ ᱢᱤᱫ ᱦᱚᱲ ᱞᱟᱦᱟᱨᱮ, ᱟᱢ ᱠᱷᱚᱱ ᱢᱤᱫ ᱦᱚᱲ ᱞᱟᱦᱟᱨᱮ ᱡᱟᱦᱟᱸᱭ ᱢᱮᱱᱟᱭᱟ, ᱩᱱᱤ ᱫᱚ ᱟᱢᱟᱜ ᱢᱟᱱᱮ ᱯᱷᱚᱨᱣᱟᱨᱰ, ᱢᱟᱱᱮ ᱩᱱᱤᱢ ᱯᱟᱨᱚᱢᱮᱭᱟ ᱟᱨᱠᱤ᱾ ᱵᱩᱡᱷᱟᱹᱣ ᱠᱮᱫᱟ ᱯᱮ? ᱱᱤᱛᱚᱜ ᱡᱩᱫᱤ ᱯᱷᱚᱨᱣᱟᱨᱰ ᱨᱤᱧ ᱠᱞᱤᱠᱟ ᱟᱨ ᱥᱮᱱᱰ ᱴᱩ ᱯᱷᱨᱚᱱᱴ ᱨᱤᱧ ᱠᱞᱤᱠᱟ, ᱮᱠᱤ ᱜᱮ᱾ ᱪᱮᱫᱟᱜ ᱥᱮ ᱚᱱᱟ ᱞᱟᱦᱟ ᱨᱮᱫᱚ ᱟᱫᱚ ᱚᱠᱚᱭ ᱦᱚᱸ ᱵᱟᱹᱱᱩᱭᱟ, ᱦᱮᱸ ᱥᱮ? ᱵᱮᱞᱮ ᱞᱟᱦᱟ ᱨᱮᱫᱚ ᱚᱠᱚᱭ ᱦᱚᱸ ᱵᱟᱹᱱᱩᱭᱟ᱾ ᱵᱮᱞᱮ ᱞᱟᱦᱟ ᱨᱮ ᱡᱟᱦᱟᱸᱭ ᱢᱮᱱᱟᱭᱟ ᱠᱤ ᱵᱟᱹᱱᱩᱭᱟ? ᱡᱟᱦᱟᱸ ᱥᱟᱹᱨᱤ ᱥᱟᱹᱨᱤ ᱵᱤᱞᱤ, ᱡᱟᱦᱟᱸ ᱚᱱᱟᱴᱟᱜ ᱵᱤᱞᱤ, ᱚᱱᱟ ᱞᱟᱦᱟ ᱨᱮᱫᱚ ᱚᱠᱚᱭ ᱦᱚᱸ ᱵᱟᱹᱱᱩᱜ ᱠᱚᱣᱟ᱾ ᱟᱫᱚ ᱯᱷᱚᱨᱣᱟᱨᱰ ᱨᱤᱧ ᱠᱞᱤᱠ ᱞᱮᱠᱷᱟᱱ ᱚᱱᱟ ᱫᱚ ᱪᱟᱞᱟᱣ ᱮᱱᱟ᱾ ᱟᱨᱦᱚᱸ ᱡᱩᱫᱤᱧ ᱵᱮᱠᱣᱟᱨᱰ ᱟᱹᱧ, ᱵᱮᱠᱣᱟᱨᱰ ᱢᱟᱱᱮ ᱩᱱᱤ ᱠᱷᱚᱱᱟᱜ ᱛᱟᱭᱚᱢ, ᱵᱩᱡᱷᱟᱹᱣ ᱠᱮᱫᱟ ᱯᱮ? ᱩᱱᱤ ᱠᱷᱚᱱᱟᱜ ᱛᱟᱭᱚᱢ᱾ ᱯᱷᱨᱚᱱᱴ ᱠᱷᱟᱱ ᱫᱚ ᱯᱩᱨᱟᱹ ᱯᱷᱨᱚᱱᱴ, ᱢᱟᱱᱮ ᱚᱱᱟ ᱢᱟᱯᱮ ᱵᱩᱡᱽ ᱫᱟᱲᱮᱭᱟᱜ ᱠᱟᱱ ᱠᱷᱟᱱ ᱜᱮ ᱯᱷᱨᱚᱱᱴ, ᱯᱷᱨᱚᱱᱴ ᱠᱮᱢᱮᱨᱟ ᱡᱟᱦᱟᱸ ᱵᱚᱱ ᱵᱟᱵᱚᱱ ᱞᱟᱹᱭᱟ, selfie camera, front camera, selfie camera, front camera ᱫᱚ ᱪᱮᱫ? ᱞᱟᱦᱟ ᱨᱮᱱᱟᱜ ᱠᱮᱢᱮᱨᱟ, ᱞᱟᱦᱟ, ᱮᱠᱫᱚᱢ ᱯᱟᱹᱭᱞᱟᱹ᱾ ᱵᱩᱡᱷᱟᱹᱣ ᱠᱮᱫᱟ ᱯᱮ? ᱢᱚᱴᱟᱢᱩᱴᱤ ᱛᱟᱦᱚᱞᱮ ᱵᱩᱡᱽ ᱫᱟᱲᱮᱭᱟᱫᱟ ᱯᱮ, ᱦᱮᱸ ᱥᱮ ᱵᱟᱝ? ᱦᱮᱸ᱾ ᱚᱠᱚᱭᱟᱜ ᱦᱚᱸ ᱠᱩᱠᱞᱤ ᱟᱫᱚ ᱪᱮᱫ ᱦᱚᱸ ᱵᱟᱹᱱᱩᱜᱼᱟ ᱱᱚᱣᱟ ᱤᱫᱤ ᱠᱟᱛᱮ᱾ ᱟᱫᱚ ᱤᱧ ᱠᱤᱱᱛᱩ ᱢᱤᱫ ᱦᱚᱲ ᱢᱤᱫ ᱦᱚᱲᱟᱜ ᱧᱩᱛᱩᱢᱤᱧ ᱞᱟᱹᱭᱟ, ᱟᱫᱚ ᱩᱱᱠᱩ ᱥᱠᱨᱤᱱ ᱥᱮᱭᱟᱨ ᱛᱟᱯᱮ ᱟᱨ ᱚᱱᱟ ᱠᱚ ᱠᱚᱨᱟᱣ ᱯᱮ᱾ ᱤᱧ ᱢᱮᱛᱟ ᱯᱮᱭᱟᱹᱧ ᱟᱨᱠᱤ ᱪᱮᱫ ᱠᱚᱨᱟᱣ ᱦᱩᱭᱩᱜ ᱛᱟᱯᱮᱭᱟ, ᱚᱱᱟ ᱤᱧ ᱢᱮᱛᱟ ᱯᱮᱭᱟᱹᱧ᱾ ᱠᱮᱱᱵᱷᱟ ᱯᱨᱳ ᱨᱮᱯᱮ ᱡᱚᱭᱮᱱ ᱠᱮᱫᱟ ᱥᱮ ᱵᱟᱝ? ᱡᱟᱦᱟᱸᱭ ᱵᱟᱝ ᱛᱟᱦᱮᱸ ᱠᱟᱱ ᱛᱟᱯᱮᱭᱟ ᱠᱮᱱᱵᱷᱟ ᱯᱨᱳ, ᱯᱨᱚᱥᱮᱱᱡᱤᱛ᱾ ᱦᱮᱸ, ᱡᱚᱭᱮᱱ ᱦᱩᱭ ᱠᱟᱱᱟ᱾ ᱳᱠᱮ, ᱴᱷᱤᱠ ᱜᱮᱭᱟ, ᱪᱚᱞᱚ᱾ ᱦᱮᱸ, ᱛᱟᱦᱚᱞᱮ ᱤᱧ ᱤᱧᱟᱹᱜ ᱥᱠᱨᱤᱱ ᱥᱮᱭᱟᱨᱤᱧ ᱚᱯᱷ ᱮᱫ ᱛᱤᱧᱟᱹ᱾ ᱟᱨ ᱟᱵᱚᱣᱟᱜ ᱠᱞᱟᱥ ᱫᱚ ᱢᱚᱴᱟᱢᱩᱴᱤ ᱛᱮᱦᱮᱧ ᱫᱚ ᱱᱚᱣᱟ ᱜᱤᱧ ᱥᱮᱬᱟᱣᱟᱫ ᱯᱮᱭᱟ, ᱱᱚᱣᱟ ᱜᱤᱧ ᱥᱮᱬᱟᱣᱟᱫ ᱯᱮᱭᱟ᱾ ᱟᱨ ᱦᱩᱭᱩᱜ ᱠᱟᱱᱟ, ᱟᱫᱚ ᱢᱟᱱᱮ, ᱟᱯᱮᱭᱟᱜ ᱡᱟᱦᱟᱸ ᱤᱭᱟᱹ ᱦᱩᱭᱩᱜ ᱛᱟᱯᱮᱭᱟ, ᱡᱟᱦᱟᱸ